ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱨᱟᱡᱽᱠᱤᱥᱳᱨ ᱦᱟᱸᱥᱫᱟ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾ ᱨᱟᱡᱽᱠᱤᱥᱳᱨ ᱦᱟᱸᱥᱫᱟ᱾ ᱱᱩᱠᱩ ᱡᱩᱫᱤ ᱡᱟᱦᱟᱸ ᱨᱮᱵᱚᱱ ᱧᱮᱞ ᱠᱚᱣᱟ, ᱚᱸᱰᱮ ᱜᱮ ᱡᱤᱣᱤ ᱛᱮᱞᱮ ᱥᱮᱸᱜᱮᱞ ᱟᱠᱚᱣᱟ᱾ ᱡᱟᱦᱟᱸ ᱨᱮᱜᱮ ᱧᱟᱢ ᱠᱚᱣᱟ, ᱡᱤᱣᱤ ᱛᱮᱞᱮ ᱥᱮᱸᱜᱮᱞ ᱟᱠᱚᱣᱟ᱾ ᱟᱵᱚᱣᱟᱜ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱡᱟᱦᱮᱨ ᱜᱟᱲ ᱵᱟᱧᱪᱟᱜᱼᱟ᱾ ᱥᱟᱱᱟᱢ ᱠᱚ ᱡᱤᱥᱩ ᱢᱟᱨᱟᱝ ᱡᱚᱭ ᱢᱮᱥᱤᱭᱟ, ᱯᱨᱮᱥ ᱫᱟ ᱞᱚᱨᱰ᱾ ᱛᱤᱦᱤᱧ ᱫᱚ ᱟᱯᱮ ᱠᱚ ᱛᱟᱞᱟᱨᱮ ᱢᱤᱫᱴᱮᱱ ᱵᱷᱤᱰᱤᱭᱳ ᱥᱟᱯᱲᱟᱣ ᱠᱟᱛᱮ ᱟᱹᱜᱩ ᱠᱟᱫᱟ, ᱟᱨ ᱱᱚᱣᱟ ᱫᱚ ᱠᱷᱟᱥ ᱠᱟᱨ ᱠᱮ ᱟᱵᱚ ᱤᱥᱟᱹᱭ ᱠᱚ ᱥᱮ ᱥᱟᱱᱛᱟᱲ ᱠᱚ ᱞᱟᱹᱜᱤᱫ ᱠᱟᱱᱟ᱾ ᱛᱚ ᱵᱟᱹᱧ ᱢᱮᱱ ᱦᱚᱪᱚᱭᱮᱫ ᱠᱟᱱᱟ, ᱟᱨ ᱵᱟᱝᱠᱷᱟᱡ ᱱᱚᱰᱮ ᱯᱮ ᱢᱮᱱᱟ ᱵᱚᱞᱮ ᱛᱤᱦᱤᱧ ᱱᱩᱠᱩ ᱤᱥᱟᱹᱭ ᱫᱚ ᱥᱟᱱᱛᱟᱲ ᱫᱚᱠᱚ ᱵᱟᱝ ᱠᱟᱱᱟ᱾ ᱦᱮᱸ, ᱛᱚ ᱤᱥᱟᱹᱭ ᱦᱚᱸ ᱥᱟᱱᱛᱟᱲ ᱠᱟᱱ ᱜᱮᱭᱟ ᱠᱚ, ᱚᱱᱟ ᱢᱮᱱᱛᱮ ᱟᱵᱚ ᱵᱚ ᱵᱟᱲᱟᱭ ᱜᱮᱭᱟ᱾ ᱚᱠᱟ ᱫᱚ ᱤᱱᱴᱨᱳ ᱨᱮ ᱚᱱᱟ ᱵᱷᱤᱰᱤᱭᱳᱧ ᱩᱫᱩᱜ ᱟᱯᱮᱭᱟ, ᱟᱨ ᱚᱱᱟ ᱫᱚ ᱠᱷᱟᱥ ᱠᱟᱨ ᱠᱮ ᱟᱵᱚ ᱵᱚᱞᱮ ᱱᱚᱰᱮ ᱵᱚᱱ ᱢᱮᱱ ᱦᱚᱪᱚ ᱞᱮᱠᱷᱟᱡ, ᱛᱚ ᱚᱠᱚᱭ ᱫᱚ ᱥᱟᱨᱱᱟ ᱟᱨ ᱚᱠᱚᱭ ᱫᱚ ᱥᱚᱱᱟᱛᱚᱱ᱾ ᱛᱚ ᱱᱚᱰᱮ ᱠᱚᱱᱴᱨᱳᱵᱷᱟᱨᱥᱤ ᱥᱴᱟᱨᱴ ᱪᱩᱠᱟᱹᱣ ᱠᱟᱱᱟ, ᱟᱨ ᱚᱱᱟ ᱫᱚᱵᱚᱱ ᱵᱟᱲᱟᱭ ᱜᱮᱭᱟ ᱵᱚᱞᱮ ᱛᱮᱦᱮᱧ ᱱᱚᱰᱮ ᱯᱩᱛᱞᱟ ᱦᱚᱸᱠᱚ ᱡᱮᱨᱮᱫ ᱮᱫ ᱠᱟᱱᱟ ᱥᱮᱠᱚ ᱡᱷᱩᱸᱰᱤᱭᱟᱜ ᱠᱟᱱᱟ᱾ ᱛᱚ ᱚᱱᱟ ᱟᱵᱚ ᱵᱚᱱ ᱧᱮᱞ ᱠᱮᱫᱟ ᱤᱱᱴᱨᱳ ᱨᱮ᱾ ᱛᱚ ᱱᱚᱣᱟ ᱫᱚ ᱪᱮᱫ ᱞᱮᱠᱟᱛᱮ ᱱᱚᱣᱟ ᱜᱷᱚᱴᱚᱱᱟ ᱫᱚ ᱮᱦᱚᱵ ᱞᱮᱱᱟ ᱟᱨ ᱱᱚᱝᱠᱟ ᱫᱚ ᱪᱮᱫᱟᱜ ᱦᱩᱭᱩᱜ ᱠᱟᱱᱟ ᱟᱵᱚ ᱛᱟᱞᱟᱨᱮ, ᱪᱮᱫᱟᱜ ᱡᱮ ᱱᱚᱣᱟ ᱨᱮᱭᱟᱜ ᱠᱟᱨᱚᱱ ᱫᱚ ᱢᱮᱱᱟᱜ ᱜᱮᱭᱟ᱾ ᱟᱨ ᱚᱱᱟ ᱫᱚ ᱟᱵᱚ ᱵᱚᱱ ᱵᱩᱡᱷᱟᱹᱣ ᱞᱮᱠᱷᱟᱡ ᱥᱮ ᱵᱚᱱ ᱵᱟᱲᱟᱭ ᱫᱟᱲᱮᱭᱟᱜ ᱠᱷᱟᱡ, ᱛᱚ ᱱᱚᱣᱟ ᱫᱚ ᱱᱤᱥᱪᱚᱭ ᱜᱮ ᱟᱵᱚ ᱱᱚᱣᱟ ᱵᱷᱤᱰᱤᱭᱳ ᱨᱮ ᱟᱵᱚ ᱵᱚᱞᱚᱜ ᱡᱟᱹᱨᱩᱲ ᱵᱚᱱᱟ᱾ ᱪᱮᱫᱟᱜ ᱡᱮ ᱱᱚᱣᱟ ᱨᱮᱭᱟᱜ ᱥᱟᱪᱟᱭ ᱛᱮᱫ ᱟᱵᱚ ᱵᱚᱱ ᱥᱟᱵ ᱫᱟᱲᱮᱭᱟᱜᱼᱟ᱾ ᱛᱚ ᱱᱚᱣᱟ ᱫᱚ ᱮᱦᱚᱵ ᱞᱮᱱᱟ ᱢᱟᱱᱮ ᱢᱤᱫ ᱫᱷᱚᱨᱚᱢ ᱴᱟᱨᱜᱮᱴ ᱠᱟᱛᱮ᱾ ᱛᱚ ᱢᱤᱫ ᱱᱟᱠᱷᱟ ᱨᱮᱫᱚᱢ ᱧᱮᱞ ᱞᱮᱠᱷᱟᱡ ᱡᱮ ᱢᱤᱫ ᱯᱟᱨᱴᱤ ᱨᱮᱱ ᱥᱟᱶ ᱫᱚ ᱥᱮ ᱢᱤᱫ ᱱᱤᱛ ᱡᱮ ᱧᱮᱞᱚᱜ ᱠᱟᱱᱟ ᱡᱮ ᱪᱟᱞᱟᱣ ᱫᱤᱱ ᱠᱷᱚᱱ ᱚᱠᱟ ᱫᱚ ᱵᱚᱞᱮ ᱥᱮᱱᱥᱟᱥ ᱤᱫᱤ ᱠᱟᱛᱮ ᱟᱭᱢᱟ ᱚᱱᱮ ᱚᱱᱠᱟ ᱜᱮ ᱟᱯᱟᱱ ᱟᱹᱯᱤᱱ ᱞᱤᱰᱟᱨ ᱠᱚ ᱩᱰᱩᱠᱚᱜ ᱠᱟᱱᱟ ᱟᱨ ᱩᱱᱠᱩ ᱠᱚ ᱢᱮᱱᱮᱫ ᱠᱟᱱᱟ ᱵᱚᱞᱮ ᱱᱚᱣᱟ ᱜᱮ ᱥᱟᱹᱦᱤᱭᱟ ᱟᱨ ᱱᱚᱣᱟ ᱫᱚ ᱜᱟᱞᱟᱛ ᱜᱮᱭᱟ, ᱟᱨ ᱱᱚᱣᱟ ᱫᱚ ᱜᱟᱞᱟᱛ ᱜᱮᱭᱟ ᱟᱨ ᱱᱚᱣᱟ ᱫᱚ ᱥᱟᱹᱦᱤᱭᱟ᱾ ᱚᱱᱮ ᱚᱱᱠᱟ ᱢᱮᱱ ᱠᱟᱛᱮ ᱡᱮ ᱛᱮᱦᱮᱧ ᱟᱵᱚ ᱠᱚ ᱛᱟᱞᱟᱨᱮ ᱛᱮᱦᱮᱧ ᱚᱠᱚᱭ ᱫᱚ ᱚᱠᱚᱭ ᱱᱚᱱ ᱠᱷᱨᱤᱥᱴᱟᱱ ᱠᱟᱱᱟ ᱠᱚ, ᱩᱱᱠᱩ ᱜᱮ ᱱᱤᱛᱚᱜ ᱱᱚᱣᱟ ᱵᱤᱨᱩᱫᱷ ᱫᱚᱠᱚ ᱟᱹᱜᱩᱭᱮᱫ ᱠᱟᱱᱟ᱾ ᱟᱨ ᱩᱱᱠᱩ ᱠᱚ ᱟᱹᱜᱩ ᱠᱮᱫ ᱛᱮ ᱛᱚ ᱢᱤᱫ ᱯᱟᱨᱴᱤ ᱨᱮᱱ ᱩᱱᱠᱩ ᱠᱚ ᱩᱰᱩᱠ ᱮᱱᱟ ᱟᱨ ᱩᱱᱠᱩ ᱫᱚ ᱠᱟᱱᱟ ᱠᱚ ᱥᱚᱱᱟᱛᱚᱱ᱾ ᱚᱠᱚᱭ ᱥᱚᱱᱟᱛᱚᱱ ᱫᱷᱚᱨᱚᱢ ᱠᱚ ᱢᱟᱱᱟᱣᱮᱫ ᱠᱟᱱᱟ ᱩᱱᱠᱩ ᱞᱟᱹᱜᱤᱫ ᱢᱟ ᱵᱮᱥ ᱠᱟᱛᱷᱟ ᱜᱮ᱾ ᱟᱨ ᱟᱹᱰᱤ ᱜᱟᱱ ᱦᱚᱲ ᱢᱮᱱᱟᱜ ᱠᱚᱣᱟ ᱡᱮ ᱥᱚᱱᱟᱛᱚᱱ ᱫᱷᱚᱨᱚᱢ ᱠᱚ ᱟᱯᱱᱟᱨ ᱠᱟᱫᱟ᱾ ᱡᱩᱫᱤ ᱱᱚᱰᱮ ᱵᱚᱱ ᱞᱟᱹᱭᱟ ᱛᱚᱵᱮ ᱠᱷᱟᱱ ᱜᱚᱴᱟ ᱡᱟᱭᱜᱟ ᱨᱮᱜᱮ ᱢᱮᱱᱟᱜ ᱠᱚᱣᱟ ᱥᱚᱱᱟᱛᱚᱱ᱾ ᱡᱮ ᱱᱚᱰᱮ ᱵᱟᱰᱟᱭᱚᱜ ᱠᱟᱱᱟ ᱵᱚᱞᱮ ᱥᱚᱱᱟᱛᱚᱱ ᱵᱟᱠᱚ ᱧᱮᱞ ᱠᱟᱜ ᱠᱚᱣᱟ ᱥᱮ ᱡᱟᱫᱟ ᱠᱮ ᱡᱟᱫᱟ ᱱᱚᱣᱟ ᱵᱷᱤᱰᱤᱭᱳ ᱥᱮᱭᱟᱨ ᱯᱮ ᱡᱟᱛᱮ ᱥᱚᱱᱟᱛᱚᱱ ᱦᱚᱸ ᱤᱥᱟᱹᱭ ᱞᱮᱠᱟ ᱠᱚ ᱠᱚᱱᱵᱷᱟᱨᱴ ᱮᱱᱟ᱾ ᱛᱚ ᱚᱱᱟ ᱢᱮᱱ ᱠᱟᱛᱮ ᱱᱩᱠᱩ ᱦᱚᱸ ᱥᱚᱱᱟᱛᱚᱱ ᱢᱤᱫᱴᱮᱡ ᱫᱷᱚᱨᱚᱢ, ᱚᱠᱟ ᱫᱚ ᱩᱱᱠᱩ ᱵᱟᱵᱮᱲᱮ ᱠᱚᱣᱟᱜ ᱫᱷᱚᱨᱚᱢ ᱠᱟᱱᱟ᱾ ᱛᱚ ᱚᱠᱚᱭ ᱵᱟᱵᱮᱲᱮ ᱠᱚᱣᱟᱜ ᱫᱷᱚᱨᱚᱢ ᱠᱚ ᱯᱟᱸᱡᱟᱭᱮᱫ ᱠᱟᱱ, ᱚᱱᱟ ᱫᱚ ᱠᱟᱱᱟ ᱥᱚᱱᱟᱛᱚᱱ ᱫᱷᱚᱨᱚᱢ᱾ ᱛᱚ ᱚᱠᱚᱭ ᱥᱟᱱᱛᱟᱲ ᱠᱚ ᱠᱚ ᱪᱟᱞᱟᱣ ᱟᱠᱟᱱ, ᱩᱱᱠᱩ ᱫᱚ ᱥᱚᱱᱟᱛᱚᱱ ᱫᱷᱚᱨᱚᱢ ᱨᱮᱠᱚ ᱪᱟᱞᱟᱣ ᱠᱟᱱᱟ᱾ ᱩᱱᱠᱩ ᱦᱚᱸ ᱠᱟᱱᱟ ᱠᱚ ᱠᱚᱱᱵᱷᱟᱨᱴ ᱫᱷᱚᱨᱚᱢ᱾ ᱢᱟᱱᱮ ᱫᱷᱚᱨᱚᱢ ᱨᱮᱠᱚ ᱠᱚᱱᱵᱷᱟᱨᱴ ᱠᱟᱱᱟ, ᱵᱚᱞᱮ ᱥᱚᱱᱟᱛᱚᱱ ᱟᱨ ᱠᱷᱨᱤᱥᱴᱟᱱ᱾ ᱢᱮᱱᱠᱷᱟᱱ ᱥᱚᱱᱟᱛᱚᱱ ᱵᱟᱫ ᱥᱮ ᱤᱥᱟᱹᱭ ᱵᱟᱫ ᱛᱚ ᱱᱚᱰᱮ ᱟᱨᱦᱚᱸ ᱢᱮᱱᱟᱜ ᱠᱚᱣᱟ ᱠᱚᱱᱵᱷᱟᱨᱴ ᱠᱚ, ᱛᱚ ᱩᱱᱠᱩ ᱠᱚᱣᱟᱜ ᱧᱩᱛᱩᱢ ᱵᱟᱠᱚ ᱢᱮᱱᱥᱚᱱ ᱮᱫ ᱠᱟᱱᱟ᱾ ᱡᱩᱫᱤ ᱵᱟᱠᱚ ᱢᱮᱱᱥᱚᱱᱟ, ᱚᱱᱟ ᱢᱟ ᱟᱪᱪᱷᱟ ᱵᱮᱥ ᱠᱟᱛᱷᱟ ᱠᱟᱱ ᱜᱮᱭᱟ, ᱢᱮᱱᱠᱷᱟᱱ ᱟᱵᱚ ᱦᱟᱸᱜ ᱱᱚᱰᱮ ᱦᱟᱸᱜ ᱵᱚᱱ ᱞᱟᱹᱭ ᱩᱰᱩᱠᱮ ᱠᱟᱱᱟ᱾ ᱛᱚ ᱡᱟᱭ ᱵᱟ ᱡᱟᱭᱦᱳᱠ, ᱱᱚᱣᱟ ᱵᱷᱤᱰᱤᱭᱳ ᱟᱵᱚ ᱧᱮᱞ ᱯᱟᱦᱞᱟ ᱮᱱᱛᱮ ᱱᱚᱣᱟ ᱵᱟᱵᱚᱫ ᱨᱮ ᱪᱮᱫ ᱞᱮᱠᱟᱛᱮ ᱱᱚᱝᱠᱟ ᱫᱚ ᱦᱩᱭ ᱠᱟᱱᱟ ᱟᱨ ᱪᱮᱫᱟᱜ ᱱᱚᱝᱠᱟ ᱫᱚ ᱧᱮᱞᱚᱜᱚᱜ ᱠᱟᱱᱟ ᱟᱨ ᱱᱚᱝᱠᱟ ᱫᱚ ᱪᱮᱫᱟᱜ ᱦᱩᱭᱩᱜ ᱠᱟᱱᱟ, ᱛᱚ ᱱᱚᱣᱟ ᱵᱷᱤᱰᱤᱭᱳᱧ ᱩᱫᱩᱜ ᱟᱯᱮ ᱠᱟᱱᱟ᱾ ᱮᱱᱛᱮ ᱱᱚᱣᱟ ᱫᱚ ᱦᱟᱛᱟᱣ ᱠᱟᱱᱟ ᱦᱚ ᱥᱟᱱᱛᱟᱞᱤ ᱱᱤᱭᱩᱡᱽ ᱠᱟᱱᱟ᱾ ᱛᱚ ᱦᱚ ᱥᱟᱱᱛᱟᱞᱤ ᱱᱤᱭᱩᱡᱽ ᱨᱮᱱ ᱚᱱᱟᱨ ᱡᱟ ᱱᱚᱣᱟ ᱵᱷᱤᱰᱤᱭᱳ ᱟᱯᱞᱳᱰ ᱠᱟᱫᱟ, ᱛᱮᱦᱮᱧ ᱟᱵᱚ ᱫᱚ ᱚᱱᱟ ᱜᱮ ᱛᱮᱦᱮᱧ ᱫᱚ ᱟᱵᱚᱣᱟᱜ ᱱᱚᱣᱟ ᱡᱤᱥᱩᱭ ᱢᱮᱛᱟᱢ ᱠᱟᱱ ᱭᱩᱴᱩᱵᱽ ᱪᱮᱱᱮᱞ ᱨᱮ ᱟᱵᱚ ᱫᱚ ᱱᱚᱣᱟ ᱵᱷᱤᱰᱤᱭᱳ ᱵᱚᱱ ᱟᱹᱜᱩ ᱟᱠᱟᱫᱟ᱾ ᱥᱠᱨᱤᱱ ᱨᱮᱧ ᱩᱫᱩᱜ ᱟᱯᱮ ᱠᱟᱱᱟ, ᱧᱮᱞ ᱯᱮ᱾ ᱡᱟᱦᱟᱸ ᱫᱷᱚᱨᱢᱚ, ᱟᱵᱚ ᱥᱟᱱᱛᱟᱲ ᱠᱚ, ᱨᱩᱸᱰᱟᱹ ᱠᱚ, ᱞᱟᱴᱠᱟ ᱠᱚ, ᱵᱚᱱᱚᱵᱟᱥᱤ ᱡᱟᱦᱟᱸ ᱜᱮ ᱦᱮᱱᱟᱜ ᱠᱚᱣᱟ ᱛᱟᱵᱚᱱᱟ, ᱥᱚᱱᱟᱛᱚᱱ ᱫᱷᱚᱨᱢᱚ ᱨᱮᱵᱚᱱ ᱢᱮᱥᱟ ᱟᱠᱟᱱᱟ, ᱦᱮᱸ, ᱩᱱᱠᱩ ᱡᱟᱛᱮ ᱵᱟᱲᱮ ᱮᱴᱟᱜ ᱫᱷᱚᱨᱢᱚ ᱛᱮᱠᱚ ᱪᱟᱞᱟᱜ ᱠᱟᱱᱟ, ᱠᱷᱨᱤᱥᱴᱟᱱ ᱦᱳ, ᱢᱩᱥᱞᱤᱢ ᱦᱳ, ᱠᱤ ᱟᱫᱟᱨ ᱦᱳ, ᱛᱚ ᱩᱱᱠᱩ ᱡᱟᱛᱮ ᱵᱟᱲᱮ ᱠᱚ ᱪᱟᱞᱟᱜ ᱠᱟᱱᱟ, ᱯᱷᱮᱨ ᱟᱞᱮᱭᱟᱜ ᱡᱩᱲᱩ ᱡᱟᱦᱟᱸ ᱢᱮᱱᱟᱜ ᱛᱟᱞᱮᱭᱟ, ᱪᱟᱹᱠᱨᱤ ᱠᱷᱮᱛᱨᱚ ᱧᱮᱞ ᱞᱮᱠᱷᱟᱱ ᱨᱤᱡᱟᱨᱵᱷᱮᱥᱚᱱ ᱢᱮᱱᱟᱜ ᱛᱟᱵᱚᱱᱟ, ᱮᱰᱩᱠᱮᱥᱚᱱ ᱧᱮᱞ ᱞᱮᱠᱷᱟᱱ ᱫᱚ ᱨᱤᱡᱟᱨᱵᱷᱮᱥᱚᱱ ᱢᱮᱱᱟᱜ ᱛᱟᱵᱚᱱᱟ, ᱡᱟᱦᱟᱸ ᱨᱮᱜᱮ ᱟᱞᱮᱭᱟᱜ ᱨᱤᱡᱟᱨᱵᱷᱮᱥᱚᱱ ᱜᱮ ᱩᱱᱠᱩ ᱯᱷᱮᱨ ᱟᱞᱮᱭᱟᱜ ᱠᱚ ᱡᱚᱢᱮᱜᱼᱟ᱾ ᱪᱮᱫ ᱞᱟᱹᱜᱤᱫ ᱠᱚ ᱡᱚᱢ? तो प्रकृति जिसको बोलते हैं ना, पंच तत्व, है ना? तो धरती का पूजा, आकाश का पूजा, वायु का पूजा, अग्नि का पूजा, जल का पूजा, ये जनजाति भी करते हैं और सभी सनातनी करते हैं। इसलिए हमारा मूल एक है और हम एक हैं। ये हमारा जनजाति सुरक्षा मंच का भी यही मान्यता है। नहीं, नहीं, आपका, कुछ लोग जैसे आदिवासी को सरना धर्म के बारे में जो डिमांड हो रहा है अभी, इसके बारे में क्या बोलना चाहिए? जी, सरना तो कोई धर्म तो है ही नहीं। सरना एक पूजा स्थल है। दुनिया में कोई भी पूजा स्थल के नाम से धर्म का नाम नहीं हुआ, इसलिए सरना कोई धर्म नहीं, सरना एक पूजा स्थल है। जी हाँ। ᱢᱟᱹᱡᱷᱤ ᱢᱟᱰᱣᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱢᱟᱹᱡᱷᱤ ᱢᱟᱰᱣᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱞᱤᱧ ᱯᱟᱱ ᱜᱚᱝᱜᱟᱫᱷᱚᱨ ᱢᱟᱱᱰᱤ, ᱟᱞᱟᱯᱟᱲᱤ ᱢᱟᱹᱡᱷᱤ ᱵᱟᱵᱟ᱾ ᱛᱮᱦᱮᱧ ᱱᱚᱰᱮ ᱡᱟᱦᱟᱸ ᱜᱮ ᱡᱟᱣᱨᱟ ᱟᱠᱟᱱ ᱵᱚᱭᱦᱟ ᱠᱚ ᱛᱟᱵᱚᱱ, ᱥᱟᱱᱟᱢ ᱠᱚᱜᱮ ᱡᱚᱦᱟᱨ᱾ ᱛᱮᱦᱮᱧ ᱱᱟᱜ ᱱᱩᱜᱼᱩ ᱱᱩᱠᱩ ᱟᱵᱚᱨᱮᱱ ᱡᱟᱹᱛᱤ ᱨᱮᱱ ᱜᱟᱸᱰᱟᱨ ᱫᱷᱚᱨᱚᱢ ᱵᱤᱨᱳᱫᱷᱤ ᱡᱟᱦᱟᱸ ᱜᱮ ᱛᱟᱵᱚᱱ ᱱᱩᱠᱩ ᱢᱮᱱᱟᱜ ᱠᱚᱣᱟ, ᱛᱮᱦᱮᱧ ᱫᱚ ᱱᱩᱠᱩ ᱫᱚ ᱪᱩᱯᱤ ᱨᱮᱱᱟᱜ ᱵᱚᱱ ᱥᱮᱸᱜᱮᱞ ᱟᱠᱚ ᱠᱟᱱᱟ᱾ ᱥᱮᱸᱜᱮᱞ ᱨᱮᱱᱟᱜ ᱠᱟᱨᱚᱱ ᱫᱚ ᱱᱩᱜᱼᱩ ᱱᱩᱠᱩ ᱦᱚᱲ ᱱᱤᱛᱚᱝ ᱪᱟᱹᱠᱨᱤ ᱠᱮᱫ ᱠᱷᱟᱱ ᱠᱚ, ᱟᱵᱚᱣᱟᱜ ᱴᱟᱠᱟ ᱛᱮ ᱫᱚᱨᱢᱟ ᱤᱫᱤ ᱠᱟᱛᱮ ᱱᱤᱛᱚᱝ ᱠᱟᱹᱢᱤ ᱠᱷᱚᱱ ᱠᱚ ᱵᱟᱜᱟᱣ ᱮᱱ ᱠᱷᱟᱱ, ᱱᱩᱠᱩ ᱫᱚᱠᱚ ᱢᱮᱱᱟ ᱟᱵᱚ ᱟᱹᱫᱤᱵᱟᱹᱥᱤ ᱫᱚ ᱦᱤᱱᱫᱩ ᱠᱟᱱᱟ ᱵᱚᱱ, ᱟᱹᱫᱤᱵᱟᱹᱥᱤ ᱫᱚ ᱥᱟᱨᱱᱟ ᱫᱷᱚᱨᱚᱢ ᱦᱚᱲ ᱫᱚᱵᱚ ᱵᱟᱝ ᱠᱟᱱᱟ᱾ ᱡᱟᱦᱮᱨ ᱜᱟᱲ ᱫᱚ, ᱡᱟᱦᱟᱸᱭ ᱡᱟᱦᱮᱨ ᱜᱟᱲ ᱨᱮᱠᱚ ᱵᱚᱸᱜᱟᱜ ᱠᱟᱱᱟ, ᱩᱱᱠᱩ ᱫᱚ ᱦᱤᱱᱫᱩ ᱫᱚᱠᱚ ᱵᱟᱝ ᱠᱟᱱᱟ, ᱩᱱᱠᱩ ᱫᱚ ᱟᱹᱫᱤᱵᱟᱹᱥᱤ ᱠᱟᱱᱟ ᱠᱚ᱾ ᱟᱨ ᱱᱩᱜᱼᱩ ᱱᱩᱠᱩ ᱦᱚᱲ ᱡᱟᱹᱛᱤ ᱨᱤᱱ ᱜᱟᱸᱰᱟᱨ, ᱱᱩᱜᱼᱩ ᱱᱩᱠᱩ ᱟᱵᱚ ᱱᱟᱜ ᱱᱤᱱᱤ ᱜᱮᱞᱤᱧ ᱪᱤᱱᱦᱟᱹᱣ ᱟᱠᱟᱫᱮᱭᱟ, ᱟᱵᱚ ᱱᱚᱰᱮ ᱟᱵᱚ ᱵᱟᱝᱠᱤᱯᱤᱲ ᱨᱤᱱᱤᱡ ᱠᱟᱱᱟᱭ, ᱢᱩᱡᱤᱰᱟ ᱟᱹᱛᱩ, ᱪᱚᱱᱫᱚᱱ ᱢᱩᱨᱢᱩ᱾ ᱱᱩᱜᱼᱩ ᱱᱩᱠᱤᱱ ᱦᱚᱲ, ᱱᱚᱝᱠᱟᱱ ᱥᱤᱠᱠᱷᱤᱛ ᱦᱚᱲ ᱡᱩᱫᱤ ᱟᱵᱚ ᱱᱚᱝᱠᱟᱱ ᱵᱟᱹᱲᱤᱡ ᱰᱟᱦᱟᱨ ᱛᱮᱠᱚ ᱟᱹᱭᱩᱨ ᱵᱚᱱᱟ ᱠᱚ, ᱮᱱᱠᱷᱟᱱ ᱱᱩᱠᱩᱣᱟᱜ ᱫᱚ ᱱᱚᱝᱠᱟᱱ ᱦᱟᱞ ᱜᱮ ᱦᱩᱭᱩᱜᱼᱟ᱾ ᱟᱨ ᱱᱩᱠᱩ ᱡᱩᱫᱤ ᱡᱟᱦᱟᱸ ᱨᱮᱵᱚᱱ ᱧᱮᱞ ᱠᱚᱣᱟ, ᱚᱸᱰᱮ ᱜᱮ ᱡᱤᱣᱤ ᱛᱮᱞᱮ ᱥᱮᱸᱜᱮᱞ ᱟᱠᱚᱣᱟ, ᱡᱟᱦᱟᱸ ᱨᱮᱜᱮ ᱧᱟᱢ ᱠᱚᱣᱟ, ᱡᱤᱣᱤ ᱛᱮᱞᱮ ᱥᱮᱸᱜᱮᱞ ᱟᱠᱚᱣᱟ᱾ ᱮᱱ ᱮᱱᱟᱝ ᱜᱮ ᱟᱵᱚᱣᱟᱜ ᱥᱟᱶᱛᱟ, ᱟᱵᱚᱣᱟᱜ ᱫᱷᱚᱨᱚᱢ, ᱟᱵᱚᱣᱟᱜ ᱡᱟᱦᱮᱨ ᱜᱟᱲ ᱵᱟᱧᱪᱟᱜᱼᱟ᱾ ᱟᱨ ᱡᱩᱫᱤ ᱱᱚᱝᱠᱟ ᱜᱮᱵᱚᱱ ᱟᱲᱟᱜ ᱟᱠᱚᱣᱟ, ᱠᱷᱟᱹᱞᱤ ᱱᱤᱭᱟᱹ ᱥᱩᱢᱩᱝ ᱛᱮᱜᱮ ᱵᱚᱱ ᱢᱟᱱᱟᱣᱟ, ᱮᱱᱠᱷᱟᱱ ᱫᱚ ᱱᱚᱝᱠᱟᱱ ᱦᱚᱲ ᱟᱨᱦᱚᱸ ᱠᱚ ᱰᱷᱮᱨᱚᱜᱼᱟ, ᱱᱩᱠᱩ ᱟᱨᱦᱚᱸ ᱠᱚ ᱦᱚᱯᱚᱱ ᱠᱚᱣᱟ ᱠᱚ, ᱜᱟᱬᱟ ᱠᱚᱣᱟ ᱠᱚ᱾ ᱟᱫᱚ ᱜᱚᱢᱠᱮ ᱠᱚ ᱡᱚᱛᱚ ᱦᱚᱲ ᱨᱮᱰᱤ ᱨᱮ ᱛᱟᱦᱮᱱ ᱢᱟ, ᱱᱩᱠᱩ ᱡᱩᱫᱤ ᱠᱚ ᱦᱮᱡ ᱟᱠᱟᱱᱟ, ᱡᱟᱦᱟᱸ ᱨᱮᱜᱮ ᱵᱚᱱ ᱧᱟᱢ ᱠᱚᱣᱟ, ᱚᱸᱰᱮ ᱜᱮ ᱡᱤᱣᱤ ᱛᱮᱵᱚᱱ ᱥᱮᱸᱜᱮᱞ ᱟᱠᱚᱣᱟ᱾ ᱨᱮᱰᱤ ᱛᱚ ᱟᱯᱮ? ᱪᱚᱱᱫᱚᱱ ᱢᱩᱨᱢᱩ! ᱢᱩᱨᱫᱟᱵᱟᱫ! ᱢᱩᱨᱫᱟᱵᱟᱫ! ᱪᱚᱱᱫᱚᱱ ᱢᱩᱨᱢᱩ! ᱢᱩᱨᱫᱟᱵᱟᱫ! ᱢᱩᱨᱫᱟᱵᱟᱫ! ᱪᱚᱱᱫᱚᱱ ᱢᱩᱨᱢᱩ! ᱢᱩᱨᱫᱟᱵᱟᱫ! ᱢᱩᱨᱫᱟᱵᱟᱫ! ᱪᱚᱱᱫᱚᱱ ᱢᱩᱨᱢᱩ! ᱢᱩᱨᱫᱟᱵᱟᱫ! ᱢᱩᱨᱫᱟᱵᱟᱫ! ᱨᱟᱡᱽᱠᱤᱥᱳᱨ ᱦᱟᱸᱥᱫᱟ ᱢᱩᱨᱫᱟᱵᱟᱫ! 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 ᱨᱟᱡᱽᱠᱤᱥᱳᱨ ᱦᱟᱸᱥᱫᱟ ᱢᱩᱨᱫᱟᱵᱟᱫ! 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 ᱨᱟᱡᱽᱠᱤᱥᱳᱨ ᱦᱟᱸᱥᱫᱟ ᱢᱩᱨᱫᱟᱵᱟᱫ! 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 ᱟᱹᱫᱤᱵᱟᱹᱥᱤ ᱮᱠᱛᱟ ᱡᱤᱱᱫᱟᱵᱟᱫ! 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 ᱵᱟᱰᱟᱭ ᱵᱟᱰᱟᱭ ᱛᱩᱞᱩᱡ ᱡᱟᱦᱟᱸ ᱫᱷᱚᱨᱚᱢ ᱨᱮᱫᱚ ᱠᱚ ᱵᱩᱠᱟᱹ ᱛᱚᱯᱟ ᱟᱠᱟᱱᱟ, ᱡᱟᱦᱟᱸ ᱫᱷᱚᱨᱚᱢ ᱨᱮ ᱠᱚ ᱦᱮᱡ ᱮᱱᱟ, ᱡᱟᱱᱟᱢ ᱛᱟᱞᱟᱭᱮᱱᱟ ᱠᱚ, ᱚᱱᱟ ᱫᱷᱚᱨᱚᱢ ᱵᱟᱠᱚ ᱪᱤᱱᱦᱟᱹᱣ ᱫᱟᱲᱮᱭᱟᱜ ᱠᱟᱱᱟ᱾ ᱱᱤᱛ ᱯᱟᱨᱴᱤ ᱨᱮᱱᱟᱜ ᱯᱚᱞᱤᱴᱤᱠᱟᱞ ᱤᱱᱯᱷᱞᱩᱭᱮᱱᱥ ᱨᱮ ᱛᱟᱦᱮᱸ ᱠᱟᱛᱮ ᱱᱩᱠᱩ ᱡᱩᱫᱤ ᱛᱮᱦᱮᱧ ᱠᱚ ᱢᱮᱱᱮᱜᱼᱟ, ᱵᱟᱝᱟ, ᱥᱟᱱᱟᱢ ᱟᱹᱫᱤᱵᱟᱹᱥᱤ ᱭᱟᱜ ᱫᱷᱚᱨᱚᱢ ᱫᱚ ᱵᱟᱹᱱᱩᱜ ᱟᱹᱱᱤᱡ, ᱟᱨ ᱥᱟᱨᱱᱟ ᱛᱟᱠᱚ ᱫᱷᱚᱨᱚᱢ ᱵᱟᱝ ᱠᱟᱱᱟ, ᱟᱨ ᱟᱞᱮ ᱟᱹᱫᱤᱵᱟᱹᱥᱤ ᱫᱚ ᱦᱤᱱᱫᱩ ᱠᱟᱱᱟᱞᱮ, ᱮᱱᱠᱷᱟᱱ ᱫᱚ ᱱᱩᱠᱩ ᱫᱚ ᱟᱵᱚ ᱛᱟᱞᱟᱨᱮ ᱛᱟᱦᱮᱱ ᱡᱳᱜᱽᱜᱚ ᱦᱚᱲ ᱠᱚ ᱵᱟᱝ ᱠᱟᱱᱟ᱾ ᱚᱱᱟ ᱠᱷᱟᱹᱛᱤᱨ ᱜᱮ ᱱᱟᱦᱟᱜ ᱛᱮᱦᱮᱧ ᱫᱚ ᱱᱚᱰᱮ ᱫᱚ ᱱᱩᱠᱩᱣᱟᱜ ᱠᱩᱥᱟᱹ ᱯᱩᱛᱟᱹᱲᱤ ᱠᱚᱫᱚ ᱵᱚᱱ ᱫᱚᱦᱚᱭᱮᱫᱼᱟ, ᱟᱨ ᱵᱟᱝᱠᱷᱟᱱ ᱱᱟᱦᱟᱜ ᱢᱩᱴᱷᱟᱹᱱ ᱵᱮᱱᱟᱣ ᱠᱟᱛᱮ ᱵᱚᱱ ᱟᱵᱫᱟᱨ ᱛᱚᱨᱚᱡᱮᱫ ᱠᱚᱣᱟ, ᱛᱟᱠᱤ ᱟᱠᱚ ᱠᱚ ᱴᱷᱤᱠᱟᱹᱭ ᱢᱟ ᱥᱚᱢᱟᱡᱽ ᱨᱮ ᱟᱠᱚᱣᱟᱜ ᱱᱤᱛ ᱥᱛᱷᱤᱛᱤ ᱚᱠᱟ ᱞᱮᱠᱟ ᱛᱟᱦᱮᱱᱟ, ᱟᱭᱢᱟ ᱦᱤᱡᱩᱜ ᱠᱟᱱ ᱫᱤᱱ ᱠᱚᱨᱮ ᱚᱠᱟ ᱞᱮᱠᱟ ᱱᱟᱦᱟᱜ ᱠᱚ ᱵᱷᱳᱜᱟ᱾ ᱱᱚᱰᱮ ᱟᱹᱰᱤᱜᱟᱱ ᱢᱟᱹᱡᱷᱤ ᱠᱚ ᱥᱮᱴᱮᱨ ᱟᱠᱟᱱᱟ, ᱟᱨ ᱱᱚᱣᱟ ᱫᱚ ᱱᱟᱦᱟᱜ ᱛᱮᱦᱮᱧ ᱮᱛᱚᱦᱚᱵ ᱠᱟᱱᱟ, ᱡᱮᱦᱮᱛᱩ ᱵᱟᱝᱠᱤᱯᱤᱲ ᱨᱮ ᱟᱵᱚᱭᱤᱡ ᱡᱟᱦᱟᱸᱭ ᱟᱠᱚ ᱛᱟᱞᱟᱨᱮ ᱞᱤᱰᱟᱨᱥᱤᱯ ᱦᱟᱛᱟᱣᱮᱫᱼᱟ, ᱩᱱᱤ ᱵᱟᱝᱠᱤᱯᱤᱲ ᱨᱤᱱᱤᱡ ᱠᱟᱱᱟᱭ᱾ ᱚᱱᱟ ᱠᱷᱟᱹᱛᱤᱨ ᱪᱚᱱᱫᱚᱱ ᱢᱩᱨᱢᱩ ᱜᱚᱢᱠᱮ ᱛᱤᱠᱤᱱ, ᱩᱱᱠᱤᱱ ᱫᱚ ᱱᱟᱦᱟᱜ ᱜᱚᱢᱠᱮ ᱫᱚ ᱵᱟᱝ, ᱱᱩᱭ ᱪᱚᱱᱫᱚᱱ ᱢᱩᱨᱢᱩ, ᱪᱩᱛᱤᱭᱟᱹ ᱪᱚᱱᱫᱚᱱ, ᱠᱩᱢᱵᱽᱲᱩ᱾ ᱠᱩᱢᱵᱽᱲᱩ ᱪᱚᱱᱫᱚᱱ ᱢᱩᱨᱢᱩ᱾ ᱱᱩᱭ ᱚᱱᱟ ᱵᱚᱱ ᱵᱟᱲᱟᱭ ᱦᱚᱪᱚᱭᱮᱭᱟ᱾ ᱟᱨ ᱢᱟᱹᱡᱷᱤ ᱠᱚ ᱱᱟᱦᱟᱜ ᱠᱚ ᱢᱮᱱ ᱡᱩᱛ ᱟᱠᱟᱫᱼᱟ, ᱯᱟᱨᱜᱟᱱᱟ ᱵᱟᱵᱟ ᱛᱟᱠᱚ ᱠᱚ ᱢᱮᱱ ᱟᱠᱟᱫᱼᱟ, ᱫᱚᱨᱠᱟᱨ ᱯᱟᱲᱟᱜᱼᱟ ᱟᱨ ᱱᱚᱣᱟ ᱫᱚ ᱱᱟᱦᱟᱜ ᱵᱚᱱ ᱠᱚᱨᱟᱣ ᱜᱮᱭᱟ᱾ ᱟᱠᱚᱭᱤᱡ ᱢᱟᱹᱡᱷᱤ ᱢᱩᱡᱽᱜᱟ ᱢᱟᱹᱡᱷᱤ ᱡᱩᱫᱤ ᱱᱚᱣᱟ ᱯᱨᱚᱛᱤ ᱵᱟᱭ ᱥᱚᱪᱮᱛᱚᱱᱚᱜᱼᱟ, ᱮᱱᱠᱷᱟᱱ ᱫᱚ ᱱᱟᱦᱟᱜ ᱦᱤᱡᱩᱜ ᱠᱟᱱ ᱫᱤᱱ ᱨᱮ ᱱᱩᱭ ᱫᱚ ᱵᱟᱝᱠᱤ ᱯᱤᱲ ᱠᱷᱚᱱ ᱱᱩᱭ ᱦᱚᱲ ᱫᱚᱵᱚᱱ ᱱᱤᱢ ᱰᱷᱟᱹᱨᱣᱟᱹᱜ ᱮᱭᱟ᱾ ᱟᱨ ᱚᱱᱟ ᱱᱟᱦᱟᱜ ᱴᱷᱟᱹᱣᱠᱟᱹ ᱠᱟᱱᱟ, ᱚᱱᱟ ᱠᱷᱟᱹᱛᱤᱨ ᱛᱮᱦᱮᱧ ᱱᱟᱦᱟᱜ ᱱᱩᱭ ᱫᱚᱵᱚᱱ ᱱᱚᱰᱮ ᱵᱚᱱ ᱟᱛᱟᱨᱮ ᱠᱟᱱᱟ᱾ ᱵᱟᱭᱤᱴ ᱠᱚ ᱱᱟᱦᱟᱜ ᱩᱱᱠᱩ ᱠᱚ ᱮᱢ ᱞᱮᱱᱟ, ᱢᱟᱹᱡᱷᱤ ᱠᱚ᱾ ᱟᱹᱛᱩ ᱫᱚ ᱚᱠᱟᱨᱮ? ᱢᱚᱡᱽᱜᱟᱱ ᱠᱟᱱᱟᱭ᱾ ᱩᱱᱤ ᱫᱩᱛᱤᱭᱟᱹ᱾ ᱪᱚᱱᱫᱚᱱ ᱢᱩᱨᱢᱩ, ᱰᱟᱠᱛᱚᱨ ᱨᱟᱡᱽᱠᱤᱥᱳᱨ ᱦᱟᱸᱥᱫᱟ ᱟᱨ ᱵᱷᱤᱢ ᱪᱚᱨᱚᱬ ᱢᱟᱹᱡᱷᱤ, ᱱᱩᱠᱩ ᱡᱟᱦᱟᱸ ᱥᱚᱝᱜᱚᱴᱷᱚᱱ ᱨᱤᱱ ᱠᱚ ᱞᱟᱹᱭᱚᱜ ᱠᱟᱱᱟ, ᱚᱱᱟ ᱫᱚ RSS ᱟᱜ ᱥᱚᱝᱜᱚᱴᱷᱚᱱ ᱠᱟᱱᱟ, ᱵᱚᱱᱚᱵᱟᱥᱤ ᱠᱚᱞᱭᱟᱬ ᱟᱥᱨᱚᱢ᱾ ᱟᱨ ᱦᱟᱸᱰᱮ ᱠᱚ ᱰᱤᱢᱟᱱᱰ ᱮᱜᱼᱟ ᱠᱚᱱᱵᱷᱚᱨᱴ ᱥᱟᱱᱛᱟᱲ ᱠᱚ ᱰᱤᱞᱤᱥᱴᱤᱝ ᱠᱚᱯᱮ᱾ ᱢᱮᱱᱫᱚ ᱱᱩᱠᱩ ᱵᱟᱝ ᱠᱚ ᱵᱟᱰᱟᱭ ᱟᱠᱟᱫᱼᱟ, ᱰᱤᱞᱤᱥᱴᱤᱝ ᱦᱩᱭᱩᱜ ᱠᱷᱟᱱ ᱫᱚ ᱠᱷᱟᱹᱞᱤ ᱠᱷᱨᱤᱥᱴᱤᱭᱟᱱ ᱥᱟᱱᱛᱟᱲ ᱥᱩᱢᱩᱝ ᱰᱤᱞᱤᱥᱴᱤᱝ ᱫᱚ ᱵᱟᱝ ᱜᱮ, ᱡᱟᱦᱟᱸᱭ ᱜᱮ ᱥᱚᱱᱟᱛᱚᱱᱤ ᱛᱮ ᱠᱚᱱᱵᱷᱚᱨᱴ ᱟᱠᱟᱱᱟ, ᱩᱱᱠᱩ ᱠᱚᱦᱚᱸ ᱰᱤᱞᱤᱥᱴᱤᱝ ᱦᱩᱭᱩᱜ ᱫᱚᱨᱠᱟᱨ᱾ ᱱᱚᱣᱟ ᱱᱤᱛᱚᱝ ᱟᱹᱛᱩ ᱟᱹᱛᱩ ᱨᱮ ᱰᱤᱢᱟᱱᱰ ᱨᱟᱠᱟᱵ ᱠᱟᱱᱟ, ᱱᱚᱣᱟ ᱱᱩᱠᱩ ᱵᱟᱝ ᱠᱚ ᱵᱟᱰᱟᱭ ᱟᱠᱟᱫᱼᱟ, ᱦᱟᱲᱟᱢ ᱪᱟᱵᱟᱭᱮᱱᱟ ᱠᱚ᱾ ᱛᱚ ᱱᱚᱣᱟ ᱵᱷᱤᱰᱤᱭᱳ ᱚᱠᱟᱧ ᱩᱫᱩᱜ ᱟᱯᱮ ᱥᱠᱨᱤᱱ ᱨᱮ, ᱛᱚ ᱱᱚᱣᱟ ᱵᱷᱤᱰᱤᱭᱳ ᱯᱮ ᱧᱮᱞ ᱠᱮᱫᱟ, ᱟᱨ ᱱᱚᱣᱟ ᱵᱷᱤᱰᱤᱭᱳ ᱨᱮ ᱟᱯᱮ ᱯᱮ ᱪᱮᱫ ᱫᱟᱲᱮᱭᱟᱜ ᱠᱟᱱᱟ ᱡᱮ ᱛᱮᱦᱮᱧ ᱟᱵᱚ ᱤᱥᱟᱹᱭ ᱠᱷᱟᱹᱛᱤᱨ ᱛᱮ ᱵᱚᱞᱮ ᱱᱚᱝᱠᱟ ᱫᱚ ᱦᱩᱭᱩᱜ ᱠᱟᱱᱟ᱾ ᱛᱚ ᱤᱥᱟᱹᱭ ᱦᱚᱲ ᱠᱚᱠᱚ ᱵᱚᱞᱮ ᱠᱚ ᱨᱚᱲ ᱦᱚᱪᱚ ᱞᱮᱱᱟ ᱵᱚᱞᱮ ᱛᱮᱦᱮᱧ ᱫᱚ ᱱᱩᱠᱩ ᱟᱞᱮᱭᱟᱜ ᱠᱷᱚᱱ ᱜᱮ ᱱᱚᱣᱟ ᱟᱨᱮᱠᱥᱚᱱ ᱫᱚᱠᱚ ᱧᱟᱢᱮᱫ ᱠᱟᱱᱟ᱾ ᱟᱨ ᱫᱚᱲᱦᱟ ᱫᱚ ᱪᱮᱫᱟᱜ ᱱᱚᱝᱠᱟ ᱠᱚ ᱧᱟᱢᱮᱫ ᱠᱟᱱᱟ, ᱪᱮᱫᱟᱜ ᱟᱞᱮᱭᱟᱜ ᱠᱷᱚᱱ ᱞᱟᱵᱷ ᱠᱚ ᱩᱴᱷᱟᱹᱣᱮᱫ ᱠᱟᱱᱟ? ᱛᱚ ᱱᱚᱣᱟ ᱢᱮᱱ ᱠᱟᱛᱮ ᱩᱱᱠᱩ ᱫᱚ ᱵᱚᱞᱮ ᱯᱨᱮᱥ ᱢᱤᱴ ᱠᱚᱱᱯᱷᱟᱨᱮᱱᱥ ᱠᱚ ᱫᱚᱦᱚ ᱞᱮᱫᱟ᱾ ᱟᱨ ᱚᱸᱰᱮ ᱛᱮᱦᱮᱧ ᱚᱱᱟ ᱠᱚ ᱨᱚᱲᱮᱫ ᱠᱟᱱ ᱥᱮ ᱥᱟᱨᱱᱟ ᱫᱷᱚᱨᱚᱢ ᱦᱚᱸᱠᱚ ᱵᱤᱨᱩᱫᱷ ᱛᱚᱨᱟ ᱠᱮᱫ, ᱟᱨ ᱱᱩᱠᱩ ᱞᱟᱜᱟᱛᱟᱨ ᱠᱚ ᱠᱟᱹᱢᱤ ᱠᱚ ᱮᱦᱚᱵ ᱟᱠᱟᱱᱟ᱾ ᱢᱟᱱᱮ ᱪᱮᱫ ᱞᱮᱠᱟ ᱠᱚ ᱮᱦᱚᱵ ᱟᱠᱟᱱᱟ, ᱪᱮᱫᱟᱜ? ᱟᱨ ᱱᱚᱣᱟ ᱫᱚ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱛᱚ ᱱᱩᱠᱩ ᱯᱮ ᱦᱚᱲ ᱥᱮ ᱯᱩᱱ ᱦᱚᱲ ᱚᱠᱚᱭ ᱫᱚ ᱱᱩᱠᱩ ᱞᱤᱰᱟᱨ ᱠᱟᱱᱟ ᱠᱚ, ᱛᱚ ᱱᱩᱠᱩ ᱞᱤᱰᱟᱨᱥ ᱜᱮ ᱛᱮᱦᱮᱧ ᱟᱵᱚ ᱤᱥᱟᱹᱭ ᱦᱚᱲ ᱦᱚᱸ ᱢᱮᱱ ᱥᱮ ᱥᱟᱨᱱᱟ ᱫᱷᱚᱨᱚᱢ ᱦᱚᱸ ᱢᱮᱱ ᱥᱮ ᱮᱴᱟᱜ ᱫᱷᱚᱨᱚᱢ ᱨᱮᱱ ᱚᱠᱚᱭ ᱫᱚ ᱱᱤᱛᱚᱜ ᱵᱤᱫᱤᱱ ᱥᱟᱹᱨᱤ ᱥᱮ ᱥᱟᱹᱫᱷᱩ ᱫᱷᱚᱨᱚᱢ ᱥᱮ ᱨᱟᱢ ᱵᱟᱵᱟ ᱫᱷᱚᱨᱚᱢ ᱟᱨᱦᱚᱸ ᱢᱟᱨᱟᱝ ᱵᱩᱨᱩ ᱫᱷᱚᱨᱚᱢ ᱟᱨ ᱮᱴᱟᱜ ᱮᱴᱟᱜ ᱫᱷᱚᱨᱚᱢ, ᱦᱮᱸ, ᱩᱱᱠᱩ ᱡᱚᱛᱚ ᱦᱚᱲ ᱠᱚ ᱢᱮᱱ ᱦᱚᱪᱚ ᱟᱠᱟᱱᱟ᱾ ᱛᱚ ᱚᱠᱚᱭ ᱡᱮ ᱱᱤᱛ ᱠᱚ ᱡᱟᱱᱟᱢᱚᱜ ᱠᱟᱱ, ᱩᱱᱠᱩ ᱫᱚ ᱠᱟᱱᱟ ᱠᱚ ᱥᱚᱱᱟᱛᱚᱱ᱾ ᱥᱚᱱᱟᱛᱚᱱ ᱫᱷᱚᱨᱚᱢ ᱨᱮᱜᱮ ᱡᱟᱱᱟᱢ ᱯᱟᱦᱟᱞ ᱠᱟᱱᱟ, ᱤᱱᱟᱹ ᱠᱟᱛᱮ ᱦᱟᱱᱟ ᱱᱚᱣᱟ ᱠᱚᱨᱮ ᱠᱚ ᱠᱚᱱᱵᱷᱟᱨᱴ ᱠᱟᱱᱟ᱾ ᱛᱚ ᱱᱚᱰᱮ ᱵᱚᱞᱮ ᱧᱮᱞᱚᱜᱚᱜ ᱠᱟᱱᱟ, ᱯᱨᱟᱠᱨᱤᱛᱤᱠ ᱥᱚᱱᱟᱛᱚᱱ ᱫᱷᱚᱨᱚᱢ ᱨᱮ ᱡᱟᱦᱟᱸ ᱠᱚ ᱯᱩᱡᱟᱹᱭᱮᱫ ᱠᱟᱱ ᱥᱮ ᱡᱟᱦᱟᱸ ᱠᱚ ᱫᱮᱣᱟ ᱥᱮᱣᱟᱭᱮᱫ ᱠᱟᱱ, ᱱᱚᱰᱮ ᱢᱮᱱ ᱦᱚᱪᱚᱭ ᱵᱚᱞᱮ ᱥᱤᱧ ᱪᱟᱸᱫᱚ ᱧᱤᱫᱟᱹ ᱪᱟᱸᱫᱚ ᱥᱮ ᱫᱟᱜ ᱫᱟᱨᱮ ᱱᱟᱹᱲᱤ ᱠᱚ ᱥᱮ ᱡᱟᱦᱟᱱᱟᱜ ᱠᱚ ᱥᱮᱣᱟ ᱟᱠᱟᱱ, ᱱᱚᱣᱟ ᱫᱚ ᱯᱨᱟᱠᱨᱤᱛᱤᱠ ᱥᱮᱣᱟ ᱠᱟᱱᱟ ᱢᱮᱱᱛᱮ ᱛᱮᱦᱮᱧ ᱟᱠᱚ ᱦᱚᱸᱠᱚ ᱢᱮᱱ ᱦᱚᱪᱚᱭ ᱠᱟᱱᱟ᱾ ᱛᱚ ᱱᱚᱣᱟ ᱠᱟᱛᱷᱟ ᱫᱚ ᱤᱧᱟᱹᱜ ᱞᱟᱹᱭ ᱫᱚ ᱵᱟᱝ ᱠᱟᱱᱟ, ᱱᱚᱣᱟ ᱫᱚ ᱮᱱᱛᱮ ᱚᱠᱚᱭ ᱩᱱᱠᱩ ᱠᱚ ᱢᱮᱱ ᱦᱚᱪᱚᱭᱮᱫ ᱠᱟᱱ, ᱱᱩᱠᱩ ᱥᱚᱱᱟᱛᱚᱱ ᱫᱷᱚᱨᱚᱢ ᱢᱟᱱᱟᱣ ᱦᱚᱲ, ᱛᱚ ᱩᱱᱠᱩ᱾ ᱛᱚ ᱱᱩᱠᱩᱣᱟᱜ ᱢᱮᱱ ᱫᱚ ᱱᱚᱣᱟ ᱠᱟᱱᱟ, ᱚᱠᱚᱭ ᱫᱚ ᱱᱩᱠᱩ ᱥᱚᱱᱟᱛᱚᱱ ᱫᱷᱚᱨᱚᱢᱟᱜ ᱢᱮᱱ ᱫᱚ ᱱᱚᱣᱟ ᱠᱟᱱᱟ ᱡᱮ ᱤᱥᱟᱹᱭ ᱠᱚᱠᱚ ᱰᱤᱞᱤᱥᱴᱤᱝᱚᱜ ᱢᱟ, ᱪᱮᱫᱟᱜ ᱡᱮ ᱩᱱᱠᱩ ᱟᱨᱟᱠᱥᱚᱱ ᱠᱚ ᱧᱟᱢᱮᱫ ᱠᱟᱱᱟ, ᱱᱚᱣᱟ ᱫᱚ ᱟᱞᱮᱭᱟᱜ ᱠᱟᱱᱟ᱾ ᱛᱚ ᱟᱵᱚ ᱵᱚᱱ ᱵᱟᱲᱟᱭ ᱜᱮᱭᱟ ᱵᱟᱝ? ᱛᱚ ᱱᱚᱛᱮ ᱟᱸᱡᱚᱢᱚᱜ ᱠᱟᱱᱟ ᱱᱩᱠᱩ ᱥᱚᱱᱟᱛᱚᱱ ᱫᱷᱚᱨᱚᱢ ᱦᱚᱸ ᱵᱤᱨᱩᱫᱷ ᱠᱚ ᱮᱦᱚᱵ ᱮᱱᱟ, ᱟᱨ ᱱᱚᱛᱮ ᱟᱨᱦᱚᱸ ᱟᱸᱡᱚᱢᱚᱜ ᱠᱟᱱᱟ ᱥᱟᱨᱱᱟ ᱫᱷᱚᱨᱚᱢ ᱦᱚᱸ ᱟᱵᱚ ᱤᱥᱟᱹᱭ ᱦᱚᱲᱟᱜ ᱠᱚ ᱨᱚᱲᱮᱫ ᱠᱟᱱᱟ᱾ ᱛᱚᱵᱮ ᱠᱷᱟᱱ ᱟᱵᱚ ᱫᱚ ᱚᱠᱚᱭ ᱥᱟᱯᱳᱨᱴ ᱨᱮᱱ? ᱚᱠᱚᱭ ᱥᱟᱯᱳᱨᱴ ᱨᱮᱱ ᱦᱚᱸ ᱵᱚᱱ ᱵᱟᱝ ᱠᱟᱱᱟ᱾ ᱪᱮᱫᱟᱜ ᱡᱮ ᱤᱥᱟᱹᱭ ᱧᱩᱛᱩᱢ ᱤᱫᱤ ᱠᱟᱛᱮ ᱡᱩᱫᱤ ᱦᱟᱱᱟ ᱱᱚᱣᱟᱭ ᱨᱚᱲᱟ, ᱛᱚᱵᱮ ᱠᱷᱟᱱ ᱟᱵᱚ ᱫᱚ ᱨᱤᱯᱞᱟᱭ ᱵᱚᱱ ᱮᱢᱟ ᱠᱚᱣᱟ᱾ ᱴᱷᱤᱠ ᱚᱱᱮ ᱚᱱᱠᱟ ᱞᱮᱠᱟ ᱛᱮᱜᱮ ᱟᱵᱚ ᱫᱚ ᱥᱚᱱᱟᱛᱚᱱ ᱫᱷᱚᱨᱚᱢ ᱟᱨ ᱥᱟᱨᱱᱟ ᱫᱷᱚᱨᱚᱢ ᱨᱮᱱ ᱵᱟᱱᱟ ᱦᱚᱲ ᱟᱵᱚ ᱫᱚ ᱨᱤᱯᱞᱟᱭ ᱵᱚᱱ ᱮᱢᱟ ᱠᱚ ᱠᱟᱱᱟ᱾ ᱛᱚ ᱚᱱᱟ ᱫᱚ ᱪᱮᱫ ᱞᱮᱠᱟᱛᱮ? ᱛᱚ ᱱᱚᱣᱟ ᱫᱚ ᱱᱚᱝᱠᱟ ᱞᱮᱠᱟᱛᱮ, ᱛᱤᱦᱤᱧ ᱡᱮ ᱢᱤᱫ ᱡᱟᱹᱛ ᱧᱩᱛᱩᱢ ᱛᱮ ᱟᱵᱚ ᱡᱮ ᱦᱟᱱᱟ ᱱᱚᱣᱟ ᱵᱚᱱ ᱢᱮᱱ ᱦᱚᱪᱚᱭᱮ ᱠᱟᱱ, ᱟᱨ ᱚᱱᱟ ᱫᱚ ᱠᱟᱱᱟ ᱵᱚᱞᱮ ᱟᱞᱮ ᱥᱟᱨᱱᱟ ᱫᱷᱚᱨᱚᱢ ᱠᱳᱰ ᱞᱟᱜᱟᱣ ᱞᱮ ᱠᱟᱱᱟ᱾ ᱛᱚ ᱱᱚᱣᱟ ᱵᱟᱵᱚᱛ ᱨᱮ ᱡᱩᱫᱤ ᱟᱵᱚ ᱵᱚᱱ ᱪᱟᱞᱟᱜᱼᱟ, ᱟᱨ ᱚᱱᱟ ᱫᱚ ᱠᱟᱱᱟ ᱵᱷᱤᱛᱨᱤ ᱦᱟᱹᱵᱤᱡ, ᱛᱚ ᱚᱱᱟ ᱨᱮᱭᱟᱜ ᱠᱷᱟᱸᱫᱽᱨᱤᱝ ᱠᱟᱛᱷᱟ ᱡᱩᱫᱤ ᱚᱱᱟ ᱨᱮᱭᱟᱜ ᱨᱮᱦᱮᱫ ᱛᱮᱫ ᱵᱚᱱ ᱥᱟᱵ ᱩᱰᱩᱠᱟ, ᱛᱚᱵᱮ ᱠᱷᱟᱱ ᱟᱵᱚ ᱱᱚᱰᱮ ᱵᱩᱡᱷᱟᱹᱣ ᱡᱟᱹᱨᱩᱲ ᱛᱟᱵᱚᱱᱟ ᱡᱮ ᱥᱟᱨᱱᱟ ᱠᱳᱰ ᱫᱚ ᱚᱠᱟ ᱞᱮᱠᱟᱛᱮ ᱧᱟᱢᱚᱜᱼᱟ᱾ ᱡᱮ ᱚᱱᱟ ᱫᱚ ᱵᱚᱞᱮ ᱵᱟᱝ ᱧᱟᱢᱚᱜᱼᱟ ᱢᱮᱱᱛᱮ ᱤᱧ ᱵᱟᱹᱧ ᱢᱮᱱ ᱦᱚᱪᱚᱭᱮᱫ ᱠᱟᱱᱟ, ᱡᱩᱫᱤ ᱧᱟᱢᱚᱜ ᱚᱱᱟ ᱢᱟ ᱵᱮᱥ ᱠᱟᱛᱷᱟ ᱠᱟᱱ ᱜᱮ, ᱢᱮᱱᱠᱷᱟᱱ ᱱᱤᱭᱟᱹ ᱵᱟᱰᱟᱭ ᱞᱟᱦᱟᱭ ᱡᱟᱹᱨᱩᱲ ᱠᱟᱱᱟ ᱡᱮ ᱥᱟᱨᱱᱟ ᱠᱳᱰ ᱮᱢ ᱧᱟᱢᱟ ᱚᱠᱟ ᱞᱮᱠᱟᱛᱮ᱾ ᱛᱚ ᱱᱚᱰᱮ ᱵᱚᱱ ᱢᱮᱱ ᱦᱚᱪᱚ ᱠᱮᱭᱟ ᱤᱥᱟᱹᱭ ᱠᱚᱣᱟᱜ ᱢᱤᱫᱴᱮᱡ ᱮᱠᱡᱟᱢᱯᱚᱞ ᱞᱮᱠᱟᱛᱮ, ᱤᱥᱟᱹᱭ ᱠᱚᱣᱟᱜ ᱨᱮᱫᱚ ᱛᱮᱦᱮᱧ ᱡᱟ ᱤᱥᱟᱹᱭ ᱫᱷᱚᱨᱚᱢ ᱠᱚ ᱟᱯᱱᱟᱨᱮᱫ ᱠᱟᱱᱟ, ᱛᱚ ᱱᱚᱣᱟ ᱫᱚ ᱵᱚᱞᱮ ᱱᱚᱰᱮ ᱵᱚᱱ ᱢᱮᱱ ᱠᱮᱭᱟ ᱡᱮ ᱱᱚᱣᱟ ᱤᱥᱟᱹᱭ ᱫᱷᱚᱨᱚᱢ ᱫᱚ ᱡᱤᱥᱩ ᱢᱟᱹᱥᱤ ᱨᱮᱱ ᱪᱮᱞᱟ ᱠᱚ ᱨᱮᱦᱮᱫ ᱦᱚᱴᱚ ᱠᱟᱫᱟ, ᱚᱠᱚᱭ ᱫᱚ ᱠᱟᱱᱟ ᱥᱮᱱᱴ ᱯᱟᱛᱨᱟᱥ᱾ ᱴᱷᱤᱠ ᱜᱮᱭᱟ᱾ ᱛᱚ ᱚᱠᱟ ᱥᱮᱱᱴ ᱯᱟᱛᱨᱟᱥ ᱢᱟᱱᱮ ᱡᱤᱥᱩ ᱢᱟᱹᱥᱤ ᱨᱮᱱ ᱪᱮᱞᱟ ᱥᱮᱱᱴ ᱯᱟᱛᱨᱟᱥ ᱮ ᱨᱮᱦᱮᱫ ᱦᱚᱴᱚ ᱟᱠᱟᱫ, ᱟᱨ ᱚᱱᱮ ᱚᱸᱰᱮ ᱠᱷᱚᱱ ᱜᱮ ᱥᱴᱟᱨᱴ ᱠᱟᱱᱟ᱾ ᱛᱤᱦᱤᱧ ᱛᱤᱱᱟᱹᱜ ᱡᱟᱹᱛ ᱨᱮᱱ ᱠᱟᱱᱟ ᱠᱚ, ᱩᱱᱠᱩ ᱡᱚᱛᱚ ᱦᱚᱲ ᱠᱚ ᱦᱟᱢᱮᱥᱟ ᱠᱚ ᱟᱯᱱᱟᱨ ᱫᱟᱲᱮᱭᱟᱜ ᱠᱟᱱᱟ᱾ ᱟᱨ ᱚᱱᱟ ᱫᱚ ᱢᱤᱫᱴᱮᱡ ᱚᱠᱟ ᱠᱟᱱᱟ ᱵᱚᱞᱮ ᱱᱤᱭᱚᱢ ᱟᱫᱷᱟᱨ ᱛᱮᱜᱮ ᱵᱟᱭᱵᱮᱞ ᱵᱮᱱᱟᱣ ᱠᱟᱱᱟ, ᱟᱨ ᱚᱱᱟ ᱱᱤᱭᱚᱢ ᱨᱮ ᱡᱟᱦᱟᱸ ᱛᱤᱱᱟᱹᱜ ᱢᱮᱱᱟᱜᱼᱟ ᱚᱱᱟ ᱫᱚ ᱤᱥᱚᱨᱟᱜ ᱠᱟᱛᱷᱟ ᱠᱟᱱᱟ᱾ ᱟᱨ ᱚᱱᱟ ᱱᱤᱭᱚᱢ ᱡᱮ ᱥᱚᱨᱠᱟᱨᱮ ᱪᱮᱫ ᱮ ᱪᱤᱠᱟ ᱠᱮᱫᱟ ᱡᱮ ᱱᱚᱣᱟ ᱫᱚ ᱥᱟᱹᱨᱤ ᱜᱮᱭᱟ ᱟᱨ ᱱᱚᱣᱟ ᱫᱚ ᱮᱠᱥᱮᱯᱴᱚᱜᱼᱟ᱾ ᱛᱚ ᱚᱱᱮ ᱚᱱᱠᱟ ᱞᱮᱠᱟ ᱛᱮᱜᱮ ᱥᱚᱨᱠᱟᱨ ᱚᱱᱟ ᱢᱟᱱᱱᱚᱛᱟᱭ ᱮᱢ ᱠᱮᱫ ᱛᱮ ᱛᱮᱦᱮᱧ ᱚᱱᱟ ᱫᱚ ᱮᱠᱥᱮᱯᱴ ᱠᱟᱱᱟ ᱟᱨ ᱠᱟᱹᱱᱩᱱ ᱨᱮᱦᱚᱸ ᱯᱟᱥ ᱠᱟᱱᱟ᱾ ᱟᱨ ᱚᱱᱟ ᱫᱚ ᱪᱮᱫᱟᱜ ᱡᱮ ᱱᱚᱣᱟ ᱫᱚ ᱡᱚᱛᱚ ᱡᱟᱹᱛ ᱥᱮ ᱡᱚᱛᱚ ᱥᱚᱢᱩᱫᱟᱭ ᱧᱩᱛᱩᱢ ᱛᱮ ᱵᱮᱱᱟᱣ ᱟᱠᱟᱱᱟ, ᱢᱮᱱᱠᱷᱟᱱ ᱢᱤᱫ ᱡᱟᱹᱛ ᱧᱩᱛᱩᱢ ᱛᱮᱫᱚ ᱵᱟᱝᱟ᱾ ᱟᱨ ᱚᱱᱟ ᱨᱮᱭᱟᱜ ᱥᱟᱥᱛᱚᱨ ᱯᱩᱛᱷᱤ, ᱚᱠᱟ ᱫᱚ ᱢᱟᱱᱮ ᱟᱵᱚ ᱥᱟᱱᱛᱟᱲ ᱫᱚᱵᱚᱱ ᱢᱮᱛᱟᱜ ᱠᱟᱱ ᱫᱷᱚᱨᱚᱢ ᱯᱩᱛᱷᱤ, ᱚᱱᱟ ᱫᱚ ᱠᱟᱱᱟ ᱵᱟᱭᱵᱮᱞ, ᱥᱚᱱᱚᱛ ᱵᱟᱭᱵᱮᱞ᱾ ᱛᱚ ᱱᱚᱣᱟ ᱥᱚᱱᱚᱛ ᱵᱟᱭᱵᱮᱞ ᱯᱩᱛᱷᱤ ᱦᱚᱸ ᱵᱚᱞᱮ ᱩᱢᱩᱠ ᱢᱟᱱᱮ ᱡᱟᱹᱛ ᱨᱮᱱ ᱢᱚᱛᱚ ᱠᱚ ᱯᱟᱲᱦᱟᱣ ᱫᱟᱲᱮᱭᱟᱜᱼᱟ, ᱚᱱᱠᱟ ᱫᱚ ᱵᱟᱝ᱾ ᱵᱚᱞᱮ ᱡᱚᱛᱚ ᱡᱟᱹᱛ ᱨᱮᱱ ᱠᱚ ᱯᱟᱲᱦᱟᱣ ᱫᱟᱲᱮᱭᱟᱜᱼᱟ ᱟᱨ ᱡᱚᱛᱚ ᱡᱟᱹᱛ ᱚᱱᱟ ᱯᱟᱲᱦᱟᱣ ᱠᱟᱛᱮ ᱠᱚ ᱟᱯᱱᱟᱨ ᱫᱟᱲᱮᱭᱟᱜᱼᱟ ᱥᱮ ᱠᱚ ᱵᱩᱡᱷᱟᱹᱣ ᱫᱟᱲᱮᱭᱟᱜᱼᱟ ᱟᱨ ᱚᱱᱟ ᱥᱟᱹᱨᱤᱭᱟᱜ ᱠᱟᱱᱟ ᱢᱮᱱᱛᱮ ᱠᱚ ᱟᱴᱠᱟᱨ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮᱜᱮ ᱛᱮᱦᱮᱧ ᱚᱱᱟ ᱫᱚ ᱵᱚᱞᱮ ᱤᱥᱟᱹᱭ ᱠᱚᱣᱟᱜ ᱫᱚ ᱢᱤᱫᱴᱮᱡ ᱫᱷᱚᱨᱚᱢ ᱠᱳᱰ ᱵᱮᱱᱟᱣ ᱮᱱᱟ᱾ ᱛᱚ ᱱᱚᱣᱟ ᱠᱟᱱᱟ ᱵᱚᱞᱮ ᱥᱟᱨᱱᱟ ᱫᱷᱚᱨᱚᱢ ᱦᱚᱸ ᱱᱚᱝᱠᱟ ᱜᱮ ᱡᱩᱫᱤ ᱦᱩᱭ ᱞᱮᱱ ᱠᱷᱟᱡ, ᱛᱚᱵᱮ ᱠᱷᱟᱱ ᱚᱵᱚᱥᱥᱚ ᱥᱟᱨᱱᱟ ᱠᱳᱰ ᱫᱚ ᱵᱟᱝ, ᱵᱚᱞᱮ ᱛᱮᱦᱮᱧ ᱚᱱᱟ ᱫᱚ ᱢᱤᱫᱴᱮᱡ ᱡᱟᱹᱛ ᱥᱮ ᱢᱤᱫᱴᱮᱡ ᱥᱚᱢᱩᱫᱟᱭ ᱧᱩᱛᱩᱢ ᱛᱮᱱᱟᱜ ᱠᱟᱱᱟ᱾ ᱴᱷᱤᱠ ᱜᱮᱭᱟ, ᱟᱵᱚ ᱵᱚᱞᱮ ᱟᱭᱢᱟ ᱡᱟᱹᱛ ᱢᱤᱞᱟᱹᱣ ᱠᱟᱛᱮ ᱢᱤᱫᱴᱮᱡ ᱥᱚᱢᱩᱫᱟᱭ ᱵᱮᱱᱟᱜ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱱᱚᱰᱮ ᱢᱮᱱᱟᱜ ᱵᱚᱱᱟ ᱟᱹᱫᱤᱵᱟᱹᱥᱤ᱾ ᱛᱚ ᱟᱹᱫᱤᱵᱟᱹᱥᱤ ᱨᱮ ᱛᱤᱱᱟᱹᱜ ᱡᱟᱹᱛ ᱢᱮᱱᱟᱜ ᱠᱚᱣᱟ? ᱛᱚ ᱚᱱᱟ ᱢᱟᱱᱮ ᱛᱤᱱᱟᱹᱜ ᱡᱟᱹᱛ ᱢᱮᱱᱟᱜ ᱠᱚᱣᱟ, ᱟᱨ ᱚᱱᱟ ᱠᱷᱟᱹᱛᱤᱨ ᱛᱮᱜᱮ ᱢᱤᱫᱴᱮᱡ ᱥᱚᱢᱩᱫᱟᱭ ᱵᱮᱱᱟᱣ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱤᱥᱟᱹᱭ ᱫᱷᱚᱨᱚᱢ ᱨᱮ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱢᱤᱫ ᱡᱟᱹᱛ ᱥᱮ ᱢᱤᱫ ᱥᱚᱢᱩᱫᱟᱭ ᱧᱩᱛᱩᱢ ᱛᱮᱱᱟᱜ ᱫᱚ ᱵᱟᱝ ᱠᱟᱱᱟ᱾ ᱪᱮᱫᱟᱜ ᱡᱮ ᱱᱚᱰᱮ ᱡᱤᱥᱩ ᱢᱟᱹᱥᱤ ᱠᱷᱩᱫᱮ ᱢᱮᱱ ᱠᱟᱫᱟ, "ᱟᱯᱮ ᱜᱚᱴᱟ ᱫᱷᱟᱹᱨᱛᱤ ᱪᱟᱞᱟᱜ ᱯᱮ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ᱾ ᱡᱟᱦᱟᱸᱭ ᱠᱚ ᱯᱟᱹᱛᱭᱟᱹᱜᱼᱟ, ᱩᱱᱠᱩ ᱫᱚ ᱵᱟᱯᱛᱤᱥᱢᱟ ᱠᱚᱯᱮ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ᱾" ᱦᱮᱸ, ᱟᱨ ᱚᱠᱚᱭ ᱵᱟᱠᱚ ᱯᱟᱹᱛᱭᱟᱹᱜᱼᱟ, ᱩᱱᱠᱩ ᱠᱚᱫᱚ ᱱᱚᱣᱟ ᱠᱚ ᱵᱟᱵᱚᱛ ᱨᱮᱫᱚ ᱵᱚᱞᱮ ᱠᱚᱭ ᱡᱚᱵᱚᱨᱡᱚᱥᱛᱤ ᱜᱮ ᱵᱟᱝ ᱠᱟᱱᱟ, ᱚᱱᱟ ᱢᱮᱱᱛᱮ ᱡᱤᱥᱩ ᱢᱟᱹᱥᱤ ᱢᱮᱱ ᱠᱟᱫᱟ᱾ ᱛᱚ ᱚᱱᱟ ᱤᱭᱟᱹ ᱛᱮᱜᱮ ᱛᱮᱦᱮᱧ ᱜᱚᱴᱟ ᱫᱷᱟᱹᱨᱛᱤ ᱡᱤᱥᱩ ᱢᱟᱹᱥᱤ ᱨᱮᱱ ᱪᱮᱞᱟ ᱠᱚ ᱯᱟᱥᱱᱟᱣ ᱮᱱᱟ ᱟᱨ ᱱᱚᱣᱟ ᱠᱟᱛᱷᱟ ᱠᱚ ᱯᱨᱚᱪᱟᱨ ᱠᱮᱫᱟ, ᱚᱠᱟ ᱫᱚ ᱡᱤᱥᱩ ᱢᱟᱹᱥᱤᱭᱟᱜ ᱪᱮᱫ ᱮ ᱠᱟᱹᱢᱤ ᱞᱮᱫᱟ ᱟᱨ ᱩᱱᱤ ᱪᱮᱫ ᱠᱟᱹᱢᱤ ᱩᱰᱩᱠ ᱞᱮᱫᱟ, ᱟᱨ ᱚᱱᱟᱜᱮ ᱩᱱᱤ ᱨᱮᱱ ᱪᱮᱞᱟ ᱠᱚ ᱞᱟᱹᱭ ᱥᱟᱰᱮ ᱠᱮᱫᱟ᱾ ᱟᱫᱚ ᱜᱚᱴᱟ ᱫᱷᱟᱹᱨᱛᱤ ᱨᱮᱱ ᱪᱮᱞᱟ ᱠᱚ ᱵᱮᱱᱟᱣ ᱦᱚᱪᱚᱭᱮᱱᱟ᱾ ᱟᱫᱚ ᱩᱱᱠᱩ ᱠᱚ ᱵᱮᱱᱟᱣ ᱦᱚᱪᱚᱭᱮᱱ ᱠᱷᱟᱡ ᱛᱚ ᱦᱚᱸᱜᱼᱚ ᱱᱟ ᱠᱟᱱ ᱜᱮᱭᱟ ᱵᱚᱞᱮ ᱡᱚᱛᱚ ᱡᱟᱹᱛ ᱥᱮ ᱡᱚᱛᱚ ᱥᱚᱢᱩᱫᱟᱭ ᱨᱮᱱ ᱠᱚ ᱟᱯᱱᱟᱨ ᱫᱟᱲᱮᱭᱟᱜᱼᱟ᱾ ᱛᱚ ᱱᱚᱰᱮ ᱵᱚᱱ ᱢᱮᱱ ᱞᱮᱠᱷᱟᱡ ᱵᱚᱞᱮ ᱚᱱᱟ ᱢᱟ ᱟᱪᱪᱷᱟ ᱤᱥᱟᱹᱭ ᱞᱮᱠᱟᱛᱮ ᱧᱮᱞ ᱮᱱᱟ, ᱢᱮᱱᱠᱷᱟᱱ ᱥᱟᱨᱱᱟ ᱠᱳᱰ ᱞᱮᱠᱟ ᱛᱮᱫᱚ ᱪᱮᱫ ᱞᱮᱠᱟᱛᱮ ᱵᱟᱝ ᱧᱮᱞᱚᱜᱚᱜ ᱠᱟᱱᱟ ᱟᱨ ᱪᱮᱫᱟᱜ ᱵᱟᱠᱚ ᱮᱢᱚᱜ ᱠᱟᱱᱟ? ᱛᱚ ᱱᱚᱣᱟ ᱫᱚ ᱱᱚᱣᱟ ᱠᱷᱟᱹᱛᱤᱨ ᱛᱮ ᱡᱮ ᱮᱴᱟᱜ ᱡᱟᱹᱛ, ᱡᱮᱞᱮᱠᱟ ᱱᱚᱰᱮ ᱵᱚᱱ ᱧᱮᱞ ᱠᱮᱫ ᱠᱚᱣᱟ, ᱵᱟᱝᱜᱟᱞᱤ ᱢᱮᱱᱟᱜ ᱠᱚᱣᱟ, ᱟᱥᱟᱢᱤᱥ ᱢᱮᱱᱟᱜ ᱠᱚᱣᱟ, ᱵᱳᱰᱳ ᱢᱮᱱᱟᱜ ᱠᱚᱣᱟ, ᱠᱚᱥᱟᱨ, ᱢᱟᱱᱮ ᱵᱳᱰᱳ ᱥᱮ ᱠᱚᱥᱟᱨ ᱩᱱᱠᱩ ᱠᱟᱱ ᱜᱮᱭᱟ᱾ ᱤᱱᱟᱹ ᱠᱟᱛᱮ ᱮᱴᱟᱜ ᱮᱴᱟᱜ ᱡᱟᱹᱛ ᱢᱮᱱᱟᱜ ᱠᱚᱣᱟ᱾ ᱛᱚ ᱱᱚᱣᱟ ᱢᱟ ᱢᱤᱫ ᱧᱩᱛᱩᱢ ᱛᱮᱱᱟᱜ ᱠᱟᱱᱟ, ᱢᱤᱫ ᱡᱟᱹᱛ ᱧᱩᱛᱩᱢ ᱛᱮᱱᱟᱜ ᱠᱟᱱᱟ, ᱥᱮ ᱢᱤᱫ ᱥᱚᱢᱩᱫᱟᱭ ᱧᱩᱛᱩᱢ ᱛᱮᱱᱟᱜ ᱠᱟᱱᱟ᱾ ᱛᱚ ᱚᱠᱟ ᱢᱤᱫ ᱥᱚᱢᱩᱫᱟᱭ ᱧᱩᱛᱩᱢ ᱛᱮᱱᱟᱜ ᱠᱟᱱᱟ, ᱛᱚ ᱮᱴᱟᱜ ᱡᱟᱹᱛ ᱫᱚ ᱚᱱᱟ ᱪᱮᱫ ᱞᱮᱠᱟᱛᱮ ᱟᱯᱱᱟᱨ ᱠᱮᱭᱟ? ᱪᱮᱫ ᱞᱮᱠᱟᱛᱮ ᱚᱱᱟᱭ ᱮᱠᱥᱮᱯᱴ ᱠᱮᱭᱟ? ᱥᱮ ᱪᱮᱫ ᱞᱮᱠᱟᱛᱮ ᱚᱱᱟᱭ ᱢᱟᱱᱟᱣ ᱵᱟᱛᱟᱣ ᱠᱮᱭᱟ? ᱥᱮ ᱪᱮᱫ ᱞᱮᱠᱟᱛᱮ ᱚᱱᱟᱭ ᱟᱸᱜᱚᱪ ᱠᱮᱭᱟ? ᱛᱚ ᱚᱱᱟ ᱠᱷᱟᱹᱛᱤᱨ ᱛᱮᱜᱮ ᱥᱚᱨᱠᱟᱨ ᱫᱚ ᱚᱱᱟ ᱨᱮᱭᱟᱜ ᱢᱟᱱᱱᱚᱛᱟ ᱵᱟᱭ ᱮᱢᱚᱜ ᱠᱟᱱᱟ᱾ ᱟᱨ ᱱᱤᱛ ᱦᱟᱹᱵᱤᱡ ᱫᱷᱚᱨᱚᱢ ᱠᱳᱰ ᱵᱟᱹᱱᱩᱜᱼᱟ ᱟᱨ ᱵᱟᱭ ᱮᱢ ᱠᱟᱱᱟ᱾ ᱪᱮᱫᱟᱜ? ᱚᱱᱟ ᱢᱤᱫᱴᱮᱡ ᱠᱟᱨᱚᱱ ᱢᱮᱱᱟᱜᱼᱟ, ᱚᱱᱟᱧ ᱞᱟᱹᱭ ᱠᱮᱫ᱾ ᱛᱚ ᱚᱱᱮ ᱚᱱᱠᱟ ᱞᱮᱠᱟ ᱛᱮᱜᱮ ᱚᱠᱟ ᱫᱚ ᱱᱤᱛ ᱱᱩᱠᱩ ᱥᱚᱱᱟᱛᱚᱱ ᱠᱚ ᱢᱮᱱ ᱦᱚᱪᱚᱭᱮᱫ ᱠᱟᱱ ᱡᱮ ᱟᱵᱚ ᱫᱚᱵᱚᱱ ᱦᱤᱱᱫᱩ ᱠᱟᱱᱟ ᱥᱮ ᱟᱵᱚ ᱫᱚ ᱡᱚᱛᱚ ᱦᱚᱲ ᱜᱮ ᱥᱚᱱᱟᱛᱚᱱ ᱠᱟᱱᱟ ᱵᱚᱱ, ᱪᱮᱫᱟᱜ ᱡᱮ ᱟᱵᱚ ᱫᱚ ᱯᱨᱟᱠᱨᱤᱛᱤᱠ ᱜᱮᱵᱚᱱ ᱥᱮᱵᱟᱣᱟᱜ ᱠᱟᱱᱟ᱾ ᱮᱱᱛᱮ ᱚᱱᱟ ᱫᱚ ᱥᱚᱱᱟᱛᱚᱱ ᱫᱷᱚᱨᱚᱢ ᱨᱮ ᱚᱠᱚᱭ ᱠᱚ ᱡᱟᱱᱟᱢᱚᱜ ᱠᱟᱱ, ᱟᱵᱚ ᱡᱚᱛᱚ ᱦᱚᱲ ᱜᱮ ᱥᱚᱱᱟᱛᱚᱱ ᱫᱷᱚᱨᱚᱢ ᱨᱮᱵᱚᱱ ᱡᱟᱱᱟᱢᱚᱜ ᱠᱟᱱᱟ᱾ ᱢᱮᱱᱠᱷᱟᱱ ᱵᱤᱫᱤᱱ, ᱥᱟᱨᱱᱟ, ᱥᱟᱹᱨᱤ ᱥᱮ ᱮᱴᱟᱜ ᱮᱴᱟᱜ ᱫᱷᱚᱨᱚᱢ ᱨᱮᱫᱚ ᱵᱟᱝ᱾ ᱛᱚ ᱱᱩᱠᱩᱣᱟᱜ ᱢᱮᱱ ᱚᱱᱟ ᱵᱟᱝ ᱠᱟᱱᱟ ᱵᱚᱞᱮ ᱛᱮᱦᱮᱧ ᱥᱚᱱᱟᱛᱚᱱ ᱜᱮ ᱦᱩᱭᱩᱜ ᱡᱟᱹᱨᱩᱲ ᱠᱟᱱᱟ, ᱢᱮᱱᱠᱷᱟᱱ ᱵᱟᱰᱟᱭᱚᱜ ᱠᱟᱱ ᱦᱤᱥᱟᱹᱵ ᱞᱮᱠᱟᱛᱮ ᱤᱧ ᱚᱱᱟᱧ ᱨᱚᱲ ᱦᱚᱪᱚᱭᱮᱫ ᱠᱟᱱᱟ᱾ ᱪᱮᱫᱟᱜ ᱡᱮ ᱱᱩᱠᱩᱣᱟᱜ ᱫᱟᱹᱵᱤ ᱢᱤᱫᱴᱮᱡ ᱢᱮᱱᱟᱜᱼᱟ, ᱟᱨ ᱚᱱᱟ ᱫᱚ ᱠᱟᱱᱟ ᱵᱚᱞᱮ ᱤᱥᱟᱹᱭ ᱠᱚᱣᱟᱜ ᱰᱤᱞᱤᱥᱴᱤᱝ ᱦᱩᱭᱩᱜᱼᱟ᱾ ᱛᱚ ᱱᱚᱰᱮ ᱠᱟᱛᱷᱟ ᱵᱟᱰᱟᱭᱮᱱᱟ ᱡᱮ ᱤᱥᱟᱹᱭ ᱠᱚᱣᱟᱜ ᱰᱤᱞᱤᱥᱴᱤᱝ ᱦᱩᱭᱩᱜ ᱠᱷᱟᱡ, ᱛᱚᱵᱮ ᱠᱷᱟᱱ ᱮᱴᱟᱜ ᱠᱚᱣᱟᱜ ᱦᱚᱸ ᱰᱤᱞᱤᱥᱴᱤᱝ ᱦᱩᱭᱩᱜᱼᱟ, ᱟᱨ ᱚᱱᱟ ᱫᱚ ᱵᱟᱰᱟᱭᱮᱱᱟ ᱵᱚᱞᱮ ᱥᱚᱱᱟᱛᱚᱱ ᱠᱚᱣᱟᱜ ᱦᱚᱸ ᱦᱩᱭᱩᱜᱼᱟ᱾ ᱛᱚ ᱤᱧ ᱫᱚ ᱱᱚᱣᱟ ᱫᱚ ᱚᱥᱚᱢᱵᱷᱚᱵ ᱜᱤᱧ ᱢᱮᱛᱟᱜ ᱠᱟᱱᱟ ᱵᱷᱟᱭ, ᱰᱤᱞᱤᱥᱴᱤᱝ ᱫᱚ ᱤᱥᱟᱹᱭ ᱠᱚᱣᱟᱜ ᱢᱚᱛᱚᱡ ᱫᱚ ᱵᱟᱝ ᱦᱩᱭᱩᱜᱼᱟ᱾ ᱪᱮᱫᱟᱜ ᱡᱮ ᱟᱯᱮ ᱵᱤ ᱮᱱ ᱞᱚᱠᱩᱨ 1965 ᱨᱮ ᱟᱵᱚ ᱵᱚᱱ ᱵᱟᱰᱟᱭᱟ ᱡᱮ ᱫᱷᱚᱨᱚᱢ ᱟᱫᱷᱟᱨ ᱛᱮᱫᱚ ᱟᱵᱚ ᱫᱚ ᱵᱟᱵᱚᱱ ᱮᱥᱴᱤ ᱟᱠᱟᱱᱟ, ᱴᱷᱤᱠ ᱜᱮᱭᱟ᱾ ᱟᱨ ᱚᱱᱟ ᱡᱩᱫᱤ ᱯᱮ ᱯᱟᱲᱦᱟᱣ ᱠᱷᱟᱡ ᱫᱚ ᱵᱤ ᱮᱱ ᱞᱚᱠᱩᱨ 1965 ᱨᱮ ᱚᱠᱟ ᱢᱚᱬᱮ ᱜᱚᱴᱮᱡ ᱢᱟᱱᱫᱚᱱ ᱢᱮᱱᱟᱜ, ᱴᱷᱤᱠ ᱜᱮᱭᱟ, ᱚᱱᱟ ᱯᱟᱲᱦᱟᱜ ᱛᱟᱵᱚᱱ ᱯᱮ, ᱚᱸᱰᱮ ᱯᱮ ᱧᱟᱢᱟ ᱡᱮ ᱟᱵᱚ ᱫᱚ ᱫᱷᱚᱨᱚᱢ ᱟᱫᱷᱟᱨ ᱛᱮᱫᱚ ᱵᱟᱵᱚᱱ ᱮᱥᱴᱤ ᱟᱠᱟᱱᱟ᱾ ᱚᱱᱟ ᱠᱷᱟᱹᱛᱤᱨ ᱛᱮᱜᱮ ᱟᱵᱚ ᱫᱚ ᱵᱟᱵᱚᱱ ᱰᱤᱞᱤᱥᱴᱤᱝᱚᱜᱼᱟ᱾ ᱪᱮᱫᱟᱜ ᱡᱮ ᱟᱵᱚ ᱥᱚᱝᱵᱤᱫᱷᱟᱱ ᱦᱚᱸ ᱤᱱᱟᱹᱜᱮ ᱞᱟᱹᱭ ᱟᱵᱚᱱ ᱠᱟᱱᱟ ᱡᱮ ᱟᱢ ᱡᱟᱦᱟᱸᱴᱟᱜ ᱫᱷᱚᱨᱚᱢ ᱜᱮ ᱟᱯᱱᱟᱨ ᱛᱚᱢ ᱟᱯᱱᱟᱨ ᱫᱟᱲᱮᱭᱟᱜᱼᱟ, ᱠᱷᱩᱞᱟᱹᱥᱟ ᱜᱮᱭᱟ ᱟᱢ ᱞᱟᱹᱜᱤᱫ᱾ ᱡᱩᱫᱤ ᱦᱚᱸ ᱫᱤᱠᱟᱹ ᱫᱚ ᱵᱟᱝ ᱟᱹᱭᱠᱟᱹᱣ ᱫᱟ, ᱡᱩᱫᱤ ᱟᱢ ᱠᱩᱥᱤᱛᱮ ᱥᱮ ᱚᱱᱟ ᱨᱮ ᱪᱟᱞᱟᱜ ᱞᱟᱹᱜᱤᱫ ᱛᱮ ᱡᱩᱫᱤ ᱟᱢᱮᱢ ᱥᱟᱯᱲᱟᱣ ᱠᱟᱱᱟ ᱥᱮᱢ ᱟᱸᱜᱚᱪᱮᱫ ᱠᱟᱱᱟ, ᱛᱚᱵᱮ ᱠᱷᱟᱱ ᱟᱸᱜᱚᱪ ᱢᱮ᱾ ᱪᱮᱫᱟᱜ ᱡᱮ ᱚᱱᱟ ᱛᱩᱨᱩᱭ ᱜᱚᱴᱮᱡ ᱫᱷᱚᱨᱚᱢ ᱠᱳᱰ ᱫᱚ ᱮᱱᱛᱮᱫ ᱨᱮᱡᱤᱥᱴᱟᱨ ᱜᱮᱭᱟ ᱥᱮ ᱥᱚᱨᱠᱟᱨ ᱚᱱᱟ ᱢᱟᱱᱱᱚᱛᱟᱭ ᱮᱢ ᱠᱟᱣᱫᱟ᱾ ᱛᱚ ᱱᱚᱰᱮ ᱡᱷᱚᱜᱽᱲᱟᱜ ᱠᱟᱱᱟ ᱠᱚ ᱟᱠᱚ ᱛᱟᱞᱟ ᱨᱮᱜᱮ᱾ ᱢᱮᱱᱠᱷᱟᱱ ᱪᱟᱞᱟᱣᱮᱱ ᱫᱤᱱ ᱠᱚᱨᱮ ᱚᱠᱟ ᱫᱚ ᱤᱥᱟᱹᱭ ᱦᱚᱲ ᱠᱚ ᱩᱯᱚᱨ ᱨᱮᱜᱮ ᱵᱚᱞᱮ ᱚᱱᱟ ᱠᱚ ᱨᱮᱭᱟᱜ ᱠᱮᱞᱮᱝᱠᱟᱨᱤ ᱫᱚ ᱮᱦᱚᱵ ᱞᱮᱱᱟ᱾ ᱢᱮᱱᱠᱷᱟᱱ ᱤᱥᱟᱹᱭ ᱦᱚᱲ ᱛᱩᱞᱩᱡ ᱵᱟᱠᱚ ᱫᱟᱲᱮ ᱞᱮᱱᱟ᱾ ᱱᱤᱛᱚᱜ ᱫᱚ ᱟᱨᱦᱚᱸ ᱧᱮᱞᱚᱜᱚᱜ ᱠᱟᱱᱟ ᱥᱮᱱᱥᱟᱥ ᱠᱷᱟᱹᱛᱤᱨ ᱛᱮ ᱵᱚᱞᱮ ᱟᱠᱚ ᱛᱟᱞᱟ ᱨᱮᱜᱮ ᱮᱯᱮᱨᱦᱮᱸᱰᱤ᱾ ᱛᱚ ᱟᱠᱚ ᱛᱟᱞᱟᱨᱮ ᱮᱯᱮᱨᱦᱮᱸᱰᱤ ᱡᱟᱱᱟᱢ ᱟᱠᱟᱱᱟ, ᱟᱨ ᱚᱱᱟ ᱫᱚ ᱱᱤᱛ ᱧᱮᱞᱚᱜᱚᱜ ᱠᱟᱱᱟ ᱱᱚᱰᱮ ᱚᱠᱟ ᱫᱚ ᱱᱩᱠᱩ ᱠᱚᱣᱟᱜ ᱯᱩᱛᱞᱟ ᱵᱮᱱᱟᱣ ᱠᱟᱛᱮ ᱚᱸᱰᱮ ᱫᱚ ᱵᱚᱞᱮ ᱩᱱᱠᱩ ᱠᱚ ᱡᱮᱨᱮᱫ ᱠᱚᱣᱟ᱾ ᱟᱨ ᱵᱟᱝᱢᱟ ᱱᱤᱭᱟᱹ ᱦᱚᱸ ᱵᱟᱰᱟᱭᱚᱜ ᱠᱟᱱᱟ ᱵᱚᱞᱮ ᱩᱱᱠᱩ ᱡᱟᱦᱟᱸ ᱨᱮᱠᱚ ᱧᱟᱢ ᱠᱚ ᱩᱱᱠᱩ ᱫᱚ ᱡᱤᱣᱮᱫ ᱛᱮᱠᱚ ᱡᱮᱨᱮᱫ ᱠᱚᱣᱟ, ᱢᱟᱱᱮ ᱡᱤᱣᱮᱫ ᱛᱮᱠᱚ ᱥᱮᱸᱜᱮᱞ ᱠᱚᱣᱟ᱾ ᱛᱚ ᱱᱚᱣᱟ ᱫᱚ ᱟᱠᱚᱣᱟᱜ ᱞᱟᱹᱭ ᱠᱟᱱᱟ᱾ ᱴᱷᱤᱠ ᱜᱮᱭᱟ? ᱟᱫᱚ ᱡᱟᱭ ᱵᱟᱝ ᱡᱟᱭ ᱦᱳᱠ, ᱛᱮᱦᱮᱧ ᱟᱠᱚ ᱠᱚ ᱡᱮᱨᱮᱫ ᱠᱚᱣᱟ ᱥᱮ ᱵᱟᱠᱚ ᱡᱮᱨᱮᱫ ᱠᱚᱣᱟ, ᱚᱱᱟ ᱫᱚ ᱟᱠᱚᱣᱟᱜ ᱠᱟᱱᱟ᱾ ᱮᱱᱦᱚᱸ ᱡᱟᱦᱟᱸ ᱛᱤᱱᱟᱹᱜ ᱟᱯᱮᱧ ᱞᱟᱹᱭ ᱟᱯᱮ ᱠᱟᱱ, ᱱᱚᱣᱟ ᱫᱚ ᱳᱰᱤᱥᱟ ᱨᱮᱭᱟᱜ ᱜᱮ ᱵᱟᱨᱤᱯᱟᱫᱟ, ᱚᱠᱟ ᱫᱚ ᱯᱨᱮᱥ ᱢᱤᱴ ᱠᱚᱱᱯᱷᱟᱨᱮᱱᱥ ᱦᱩᱭ ᱞᱮᱱᱟ, ᱚᱸᱰᱮ ᱠᱚ ᱨᱚᱲ ᱠᱟᱫ ᱛᱟᱦᱮᱸ ᱛᱮ ᱛᱤᱦᱤᱧ ᱥᱟᱨᱱᱟ ᱫᱷᱚᱨᱚᱢ ᱨᱮᱱ ᱦᱚᱲ ᱠᱚ ᱨᱟᱸᱜᱟᱣ ᱮᱱᱟ᱾ ᱟᱨ ᱨᱟᱸᱜᱟᱣ ᱟᱛᱮ ᱛᱤᱦᱤᱧ ᱩᱱᱠᱩᱣᱟᱜ, ᱚᱠᱚᱭ ᱫᱚ ᱩᱱᱠᱩ ᱠᱚ ᱨᱚᱲ ᱟᱠᱟᱫ, ᱩᱱᱠᱩ ᱠᱚᱣᱟᱜ ᱯᱩᱛᱞᱟ ᱵᱮᱱᱟᱣ ᱠᱟᱛᱮ ᱱᱚᱰᱮ ᱠᱚ ᱡᱩᱸᱰᱤᱭᱟᱜ ᱠᱟᱱᱟ᱾ ᱟᱹᱰᱤ ᱵᱟᱹᱲᱤᱡ ᱥᱮ ᱟᱹᱰᱤ ᱢᱮᱱ ᱞᱮᱠᱷᱟᱡ ᱜᱟᱱ ᱠᱚᱜᱼᱟ ᱡᱮ ᱱᱩᱠᱩ ᱠᱚᱣᱟᱜ ᱚᱵᱚᱥᱛᱷᱟ ᱫᱚ ᱱᱤᱛᱚᱜ ᱴᱷᱤᱠ ᱵᱟᱹᱱᱩᱜᱼᱟ᱾ ᱦᱩᱭ ᱫᱟᱲᱮᱭᱟᱜᱼᱟ ᱯᱟᱥᱮᱡ ᱡᱟᱦᱟᱸ ᱡᱟᱭᱜᱟ ᱨᱮᱠᱚ ᱧᱟᱢ ᱠᱚ, ᱚᱸᱰᱮ ᱠᱚ ᱡᱮᱨᱮᱫ ᱠᱚᱣᱟ᱾ ᱪᱮᱫᱟᱜ? ᱦᱮᱸ, ᱱᱚᱰᱮ ᱵᱟᱰᱟᱭᱚᱜ ᱠᱟᱱᱟ ᱚᱱᱠᱟ᱾ ᱛᱚ ᱧᱮᱞ ᱠᱮᱫᱟ ᱵᱚᱱ ᱱᱚᱰᱮ ᱢᱟ ᱵᱚᱞᱮ ᱵᱟᱰᱟᱭᱚᱜ ᱠᱟᱱᱟ ᱥᱮ ᱤᱥᱟᱹᱭ ᱠᱚ ᱱᱤᱛᱚᱜ ᱢᱟ ᱯᱩᱨᱟᱹ ᱥᱤᱠᱠᱷᱟ ᱫᱤᱠᱠᱷᱟ ᱛᱮᱠᱚ ᱞᱟᱦᱟᱭᱮᱱᱟ᱾ ᱟᱨ ᱩᱱᱠᱩ ᱵᱚᱞᱮ ᱢᱤᱢᱤᱫ ᱜᱚᱴᱮᱡ ᱟᱠᱚ ᱫᱷᱟᱢᱠᱟᱣ ᱦᱚᱪᱚ ᱞᱮᱠ ᱦᱚᱲ ᱦᱚᱸᱠᱚ ᱵᱟᱝ ᱠᱟᱱᱟ᱾ ᱪᱮᱫᱟᱜ ᱪᱮ ᱩᱱᱠᱩ ᱟᱹᱠᱤᱞ ᱛᱮᱠᱚ ᱞᱟᱦᱟᱭᱮᱱᱟ ᱟᱨ ᱡᱚᱛᱚᱣᱟᱜ ᱛᱮᱠᱚ ᱞᱟᱦᱟᱭᱮᱱᱟ᱾ ᱟᱨ ᱩᱱᱠᱩ ᱵᱷᱟᱜᱟᱣ ᱠᱚ ᱞᱟᱹᱜᱤᱫ ᱢᱟ ᱱᱤᱛ ᱢᱟ ᱵᱚᱞᱮ ᱫᱚᱢ ᱦᱚᱸ ᱵᱟᱹᱱᱩᱜ ᱜᱮᱭᱟ᱾ ᱚᱱᱟ ᱢᱟ ᱟᱵᱚ ᱵᱚᱱ ᱞᱟᱹᱭ ᱠᱟᱫᱟᱜ ᱜᱮᱭᱟ, ᱥᱮ ᱞᱟᱦᱟ ᱠᱷᱚᱡ ᱵᱚᱱ ᱨᱤᱯᱞᱟᱭ ᱢᱟᱵᱚᱱ ᱮᱢ ᱟᱹᱜᱩ ᱟᱠᱚ ᱠᱟᱱ ᱜᱮ, ᱢᱮᱱᱠᱷᱟᱱ ᱱᱤᱛ ᱦᱚᱸ ᱧᱮᱞᱚᱜᱚᱜ ᱠᱟᱱ ᱜᱮᱭᱟ, ᱢᱮᱱᱠᱷᱟᱱ ᱵᱟᱠᱚ ᱫᱟᱲᱮᱭᱟᱜ ᱠᱟᱱᱛᱮ ᱱᱤᱛᱚᱜ ᱫᱚ ᱟᱠᱚ ᱛᱟᱞᱟ ᱨᱮᱠᱚ ᱮᱦᱚᱵ ᱟᱠᱟᱱᱟ ᱥᱮᱠᱚ ᱫᱷᱩᱨᱟᱹᱣ ᱟᱠᱟᱱᱟ᱾ ᱡᱟᱭ ᱵᱟᱝ ᱡᱟᱭ ᱦᱳᱠ, ᱱᱚᱣᱟ ᱜᱮ ᱟᱯᱮ ᱠᱚ ᱛᱟᱞᱟᱨᱮ ᱥᱟᱪᱟᱭ ᱟᱨ ᱥᱟᱹᱨᱤᱭᱟᱜ ᱛᱤᱧ ᱩᱫᱩᱜ ᱥᱚᱫᱚᱨ ᱠᱮᱫᱟ ᱡᱮ ᱛᱤᱦᱤᱧ ᱟᱵᱚ ᱥᱟᱱᱛᱟᱲ ᱛᱟᱞᱟ ᱨᱮᱜᱮ ᱢᱩᱪᱟᱹᱫ ᱫᱚ ᱦᱮᱡ ᱥᱮᱴᱮᱨ ᱟᱠᱟᱱᱟ᱾ ᱚᱠᱚᱭ ᱦᱚᱲ ᱵᱚᱞᱮ ᱠᱚ ᱱᱚᱝᱠᱟ ᱠᱚ ᱫᱚᱱ ᱠᱩᱪᱩᱲ ᱵᱟᱲᱟᱭᱟ, ᱛᱚ ᱩᱱᱠᱩ ᱠᱚ ᱞᱟᱹᱜᱤᱫ ᱫᱚ ᱦᱚᱸᱜᱼᱚᱭ ᱥᱚᱨᱴ ᱢᱟᱪᱷᱟ ᱫᱤᱱ ᱜᱮᱭᱟ᱾ ᱟᱨ ᱚᱠᱚᱭ ᱦᱚᱲ ᱵᱟᱰᱟᱭᱟᱭ ᱟᱨ ᱩᱱᱤ ᱵᱟᱭ ᱫᱚᱱ ᱠᱩᱪᱩᱲᱤᱜ ᱠᱟᱱᱟ, ᱛᱚᱵᱮ ᱠᱷᱟᱱ ᱩᱱᱤ ᱦᱚᱲ ᱞᱟᱹᱜᱤᱫ ᱫᱚ ᱢᱩᱪᱟᱹᱫ ᱫᱚ ᱵᱟᱹᱱᱩᱜᱼᱟ᱾ ᱛᱚ ᱢᱮᱱᱟᱜ ᱟᱨ ᱵᱟᱹᱱᱩᱜ, ᱛᱚ ᱚᱱᱟ ᱢᱟ ᱢᱤᱫ ᱫᱤᱱ ᱦᱤᱞᱳᱜ ᱢᱟ ᱚᱱᱟ ᱢᱟ ᱠᱞᱤᱭᱟᱨᱚᱜ ᱜᱮᱭᱟ᱾ ᱛᱚ ᱟᱢ ᱱᱤᱛ ᱢᱮᱱᱟᱢ ᱟᱨ ᱫᱷᱤᱱᱟᱹᱱ ᱵᱟᱹᱱᱩᱜ, ᱚᱱᱠᱟᱱ ᱦᱚᱲ ᱠᱟᱱᱟ ᱵᱚᱱ᱾ ᱛᱚ ᱮᱱᱛᱮ ᱨᱮᱦᱚᱸ ᱛᱮᱦᱮᱧ ᱵᱟᱵᱚᱱ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱚᱠᱚᱭ ᱠᱟᱱᱟᱭ ᱟᱢᱨᱮᱱ ᱵᱚᱭᱦᱟ ᱟᱨ ᱟᱢᱨᱮᱱ ᱢᱤᱥᱨᱟ, ᱥᱮ ᱚᱠᱚᱭ ᱠᱟᱱᱟᱭ ᱟᱢ ᱦᱚᱯᱚᱱ ᱵᱟ ᱥᱮ ᱟᱢ ᱦᱚᱯᱚᱱ ᱜᱚ, ᱥᱮ ᱚᱠᱚᱭ ᱠᱟᱱᱟ ᱟᱢᱨᱮᱱ ᱢᱟᱱᱮ ᱚᱝᱥᱚ ᱵᱚᱝᱥᱚ᱾ ᱛᱚ ᱩᱱᱠᱩ ᱵᱟᱵᱚᱱ ᱧᱮᱞ ᱩᱨᱩᱢᱮᱫ ᱠᱚᱣᱟ᱾ ᱦᱩᱭ ᱫᱟᱲᱮᱭᱟᱜᱼᱟ ᱡᱩᱫᱤ ᱵᱚᱱ ᱧᱮᱞ ᱫᱟᱲᱮᱭᱟᱠᱚ ᱠᱟᱱ ᱠᱷᱟᱡ, ᱛᱚᱵᱮ ᱠᱷᱟᱱ ᱫᱷᱚᱨᱚᱢ ᱨᱮᱭᱟᱜ ᱮᱯᱮᱨ ᱦᱮᱸᱰᱤ ᱥᱮ ᱠᱚᱱᱴᱨᱳᱵᱷᱟᱨᱥᱤ ᱫᱚ ᱵᱟᱝ ᱨᱟᱠᱟᱵ ᱠᱚᱜᱼᱟ᱾ ᱛᱚ ᱱᱚᱣᱟ ᱫᱚ ᱚᱠᱚᱭ ᱠᱷᱟᱹᱛᱤᱨ ᱛᱮ ᱦᱩᱭᱩᱜ ᱠᱟᱱᱟ? ᱛᱤᱦᱤᱧ ᱚᱠᱚᱭ ᱡᱮ ᱵᱮᱵᱩᱡᱟ, ᱚᱱᱠᱟᱱ ᱠᱚ ᱦᱚᱲ ᱠᱷᱟᱹᱛᱤᱨ ᱛᱮᱜᱮ ᱱᱚᱣᱟ ᱫᱚ ᱦᱩᱭᱩᱜ ᱠᱟᱱᱟ᱾ ᱪᱟᱦᱮᱢ ᱨᱚᱲ ᱩᱱᱠᱩ ᱥᱟᱨᱱᱟ, ᱪᱟᱦᱮᱢ ᱨᱚᱲ ᱩᱱᱠᱩ ᱥᱚᱱᱟᱛᱚᱱ ᱫᱷᱚᱨᱚᱢ, ᱡᱚᱛᱚ ᱦᱚᱲ ᱜᱮ ᱥᱟᱹᱨᱵᱟᱹᱴᱩ ᱵᱟᱢᱵᱟᱲᱩ᱾ ᱥᱟᱹᱲ ᱵᱟᱹᱱᱴᱩ ᱵᱟᱢᱵᱟᱲᱩ ᱜᱮᱭᱟ ᱠᱚ, ᱴᱷᱤᱠ ᱜᱮᱭᱟ᱾ ᱛᱚ ᱢᱟᱹᱥᱤᱨᱤ ᱢᱤᱥᱮᱥ ᱠᱚ, ᱱᱚᱣᱟ ᱵᱷᱤᱰᱤᱭᱳ ᱵᱚᱱ ᱧᱮᱞᱮᱫ ᱠᱟᱱᱟ, ᱞᱟᱸᱫᱟᱭ ᱞᱮᱠᱟᱢ ᱟᱹᱭᱠᱟᱹᱣᱟ ᱟᱨ ᱜᱷᱟᱱᱮ ᱫᱚ ᱵᱷᱟᱵᱽᱱᱟ ᱞᱮᱠᱟᱢ ᱟᱹᱭᱠᱟᱹᱣᱟ᱾ ᱟᱫᱚ ᱟᱵᱚᱣᱟᱜ ᱫᱚ ᱪᱮᱫ ᱪᱤᱠᱟᱹᱜᱼᱟ? ᱛᱚ ᱢᱩᱴᱷᱟᱹᱱ ᱛᱮ ᱟᱵᱚ ᱛᱷᱤᱨ ᱛᱷᱟᱨ ᱜᱮᱵᱚᱱ ᱛᱟᱦᱮᱱ ᱢᱟ, ᱩᱱᱠᱩᱣᱟᱜ ᱵᱟᱵᱚᱫ ᱨᱮ ᱡᱟᱦᱟᱱᱟᱜ ᱟᱞᱚᱯᱮ ᱨᱚᱲᱟ᱾ ᱟᱨ ᱱᱤᱭᱟᱹᱧ ᱢᱮᱱ ᱦᱚᱪᱚᱭᱮᱫ ᱠᱟᱱᱟ ᱵᱚᱞᱮ, ᱛᱮᱦᱮᱧ ᱟᱯᱮ ᱤᱥᱟᱹᱭ ᱦᱚᱲ ᱠᱚᱣᱟᱜ ᱵᱟᱵᱚᱫ ᱨᱮ ᱦᱟᱱᱟ ᱱᱚᱣᱟ ᱯᱮ ᱟᱸᱡᱚᱢᱮᱫ ᱠᱟᱱᱟ, ᱡᱮ ᱠᱚ ᱨᱚᱲᱮᱫ ᱠᱟᱱᱟ ᱥᱮ ᱠᱚ ᱢᱮᱛᱟ ᱵᱚᱱ ᱠᱟᱱᱟ᱾ ᱛᱮᱦᱮᱧ ᱟᱵᱚᱨᱮᱱ ᱦᱚᱲ ᱢᱮᱱᱟᱜ ᱠᱚᱣᱟ ᱡᱮ ᱚᱱᱟ ᱵᱷᱤᱰᱤᱭᱳ ᱨᱮ, ᱢᱟᱱᱮ ᱚᱱᱟ ᱵᱷᱤᱰᱤᱭᱳ ᱠᱚ ᱧᱮᱞᱮᱫ ᱠᱟᱱᱟ ᱟᱨ ᱞᱟᱭᱤᱠ ᱠᱚ ᱮᱢ ᱦᱚᱴᱚ ᱠᱟᱜ ᱠᱟᱱᱟ, ᱵᱚᱞᱮ ᱢᱤᱫᱴᱮᱡ ᱠᱟᱛᱮ ᱞᱟᱭᱤᱠ ᱠᱚ ᱮᱢᱚᱜ ᱠᱟᱱᱟ᱾ ᱛᱚᱵᱮ ᱠᱷᱟᱱ ᱤᱧ ᱫᱚ ᱩᱱᱠᱩ ᱦᱚᱲᱤᱧ ᱢᱮᱛᱟ ᱠᱚ ᱠᱟᱱᱟ, ᱛᱚ ᱟᱯᱮ ᱫᱚ ᱪᱮᱫ ᱠᱷᱟᱹᱛᱤᱨ ᱛᱮ ᱚᱱᱟ ᱵᱷᱤᱰᱤᱭᱳ ᱫᱚᱯᱮ ᱞᱟᱭᱤᱠ ᱟᱜ ᱠᱟᱱᱟ? ᱪᱮᱫᱟᱜ ᱯᱮ ᱞᱟᱭᱤᱠ ᱟᱜ ᱠᱟᱱᱟ? ᱪᱮᱫ ᱛᱚᱵᱮ ᱟᱯᱮ ᱦᱚᱸ ᱚᱱᱟ ᱯᱮ ᱥᱟᱯᱳᱨᱴ ᱠᱟᱱᱟ ᱥᱮ ᱯᱮ ᱠᱩᱥᱤᱭᱟᱜ ᱠᱟᱱᱟ? ᱤᱧ ᱵᱟᱲᱟᱭᱟ, ᱡᱩᱫᱤ ᱟᱢᱮᱢ ᱠᱩᱥᱤᱭᱟᱜᱼᱟ ᱥᱮ ᱤᱧ ᱚᱠᱟᱧ ᱠᱩᱥᱤᱭᱟᱜ ᱠᱟᱱᱟ, ᱛᱚ ᱤᱧ ᱫᱚ ᱚᱱᱟ ᱵᱷᱤᱰᱤᱭᱳᱧ ᱞᱟᱭᱤᱠᱟ᱾ ᱛᱚ ᱟᱢ ᱤᱥᱟᱹᱭ ᱦᱚᱲ ᱦᱩᱭ ᱠᱟᱛᱮ ᱨᱮᱦᱚᱸ, ᱮᱱᱛᱮ ᱨᱮᱦᱚᱸ ᱟᱢ ᱚᱱᱟ ᱵᱷᱤᱰᱤᱭᱳᱢ ᱞᱟᱭᱤᱠ ᱟᱜ ᱠᱟᱱᱟ᱾ ᱪᱮᱫ ᱱᱚᱡᱚᱨ ᱠᱟᱛᱮᱢ ᱞᱟᱭᱤᱠ ᱠᱟᱱᱟ? ᱥᱮ ᱟᱢ ᱫᱚ ᱤᱥᱟᱹᱭ ᱫᱷᱚᱨᱚᱢᱮᱢ ᱵᱤᱨᱳᱫᱷᱟᱜ ᱠᱟᱱᱟ? ᱱᱚᱰᱮᱢ ᱟᱸᱡᱚᱢ ᱠᱮᱫᱟ, ᱡᱟᱹᱥᱛᱤ ᱠᱟᱛᱮ ᱤᱧ ᱫᱚ ᱚᱱᱟ ᱯᱷᱮᱥᱵᱩᱠ ᱨᱮ ᱚᱱᱟ ᱵᱷᱤᱰᱤᱭᱳ ᱧᱮᱞ ᱠᱮᱫ ᱛᱮ, ᱛᱮᱦᱮᱧ ᱟᱵᱚ ᱤᱥᱟᱹᱭ ᱦᱚᱲ ᱦᱚᱸ ᱞᱟᱭᱤᱠ ᱟᱜ ᱠᱟᱱᱟ ᱠᱚ᱾ ᱟᱫᱚ ᱩᱱᱠᱩ ᱦᱚᱲ ᱫᱚᱠᱚ ᱞᱮᱞᱦᱟ ᱜᱮᱭᱟ ᱠᱚ ᱥᱮ ᱠᱚ ᱡᱟᱢᱵᱟ ᱜᱮᱭᱟ? समझ रहे हो? समझ रहे हो आप? समझ रहे हो? ᱤᱧ ᱫᱚ ᱱᱚᱣᱟ ᱢᱮᱱ ᱠᱟᱛᱮᱧ ᱜᱩᱱᱟᱹᱱᱚᱜ ᱠᱟᱱᱟ, ᱩᱱᱠᱩ ᱠᱟᱱ ᱜᱮᱭᱟ ᱠᱚ ᱮᱲᱮ ᱱᱟᱹᱵᱤ, ᱵᱩᱡᱷᱟᱹᱣ? ᱱᱚᱛᱮᱱᱟᱜ ᱠᱟᱛᱷᱟᱭ ᱦᱟᱱᱛᱮᱭ ᱵᱟᱲᱟᱭᱟ, ᱦᱟᱱᱛᱮᱱᱟᱜ ᱠᱟᱛᱷᱟᱭ ᱱᱚᱛᱮᱭ ᱵᱟᱲᱟᱭᱟ᱾ ᱟᱵᱚ ᱠᱚ ᱵᱤᱨᱩᱫᱷ ᱮᱫ ᱵᱚᱱᱟ, ᱟᱵᱚ ᱤᱥᱟᱹᱭ ᱦᱚᱲ ᱠᱚ ᱢᱮᱛᱟ ᱵᱚᱱ ᱠᱟᱱᱟ, ᱟᱨ ᱟᱯᱮ ᱤᱥᱟᱹᱭ ᱠᱚᱫᱚ ᱩᱱᱠᱩᱣᱟᱜ ᱵᱷᱤᱰᱤᱭᱳ ᱯᱮ ᱞᱟᱭᱤᱠ ᱟᱜ ᱠᱟᱱᱟ᱾ ᱛᱚ ᱟᱯᱮ ᱫᱚ ᱩᱱᱠᱩᱣᱟᱜ ᱵᱷᱤᱰᱤᱭᱳ ᱞᱟᱭᱤᱠ ᱠᱟᱛᱮ ᱪᱮᱫ ᱯᱮ ᱧᱟᱢ ᱮᱫᱟ? ᱥᱮ ᱟᱯᱮ ᱦᱚᱸ ᱩᱱᱠᱩᱣᱟᱜ ᱜᱮᱯᱮ ᱥᱮᱱᱟᱜ ᱠᱟᱱᱟ? ᱡᱩᱫᱤ ᱩᱱᱠᱩᱣᱟᱜ ᱯᱮ ᱥᱮᱱᱟᱜ ᱠᱟᱱᱟ, ᱛᱚᱵᱮ ᱠᱷᱟᱱ ᱞᱟᱭᱤᱠ ᱫᱚ ᱪᱮᱫ, ᱠᱚᱢᱮᱱᱴ ᱦᱚᱸ ᱠᱚᱢᱮᱱᱴ ᱩᱛᱟᱹᱨ ᱯᱮ ᱡᱮ ᱤᱥᱟᱹᱭ ᱦᱚᱲ ᱜᱮᱵᱚᱱ ᱵᱟᱹᱲᱤᱡ ᱜᱮᱭᱟ ᱟᱨ ᱟᱵᱚ ᱤᱥᱟᱹᱭ ᱦᱚᱲ ᱡᱚᱛᱚ ᱦᱚᱲ ᱵᱚᱱ ᱩᱰᱩᱠ ᱪᱟᱵᱟᱜᱼᱟ᱾ ᱚᱱᱟ ᱢᱮᱱ ᱠᱟᱛᱮ ᱞᱟᱭᱤᱠ ᱟᱜ ᱯᱮ ᱥᱮ ᱠᱚᱢᱮᱱᱴ ᱩᱛᱟᱹᱨ ᱯᱮ᱾ ᱤᱥᱟᱹᱭ ᱦᱚᱲ ᱦᱩᱭ ᱠᱟᱛᱮ ᱱᱚᱝᱠᱟ ᱫᱚ ᱦᱩᱭᱩᱜ ᱵᱟᱝ ᱡᱟᱹᱨᱩᱲ ᱠᱟᱱᱟ᱾ ᱡᱩᱫᱤ ᱟᱵᱚ ᱤᱥᱟᱹᱭ ᱦᱚᱲ ᱵᱤᱨᱩᱫᱷ ᱨᱮᱠᱚ ᱨᱚᱲᱟ, ᱛᱚᱵᱮ ᱠᱷᱟᱱ ᱞᱟᱭᱤᱠ ᱦᱚᱸ ᱟᱞᱚᱯᱮ ᱞᱟᱭᱤᱠᱟ᱾ ᱛᱚ ᱧᱮᱞ ᱠᱮᱫᱟ ᱵᱚᱱ ᱢᱟᱹᱥᱤᱨᱤ ᱢᱤᱥᱮᱥ ᱠᱚ, ᱟᱵᱚ ᱤᱥᱟᱹᱭ ᱦᱚᱲ ᱦᱚᱸ ᱚᱱᱠᱟ ᱟᱸᱫᱷᱟᱨ ᱢᱮᱱᱟᱜ ᱠᱚᱣᱟ, ᱵᱚᱞᱮ ᱵᱩᱲᱵᱚᱠ ᱥᱮ ᱡᱟᱢᱵᱟ ᱜᱮᱭᱟ ᱠᱚ᱾ ᱛᱚ ᱧᱮᱞ ᱠᱮᱫᱟ ᱵᱚᱱ ᱟᱵᱚ ᱠᱚ ᱛᱟᱞᱟᱨᱮ ᱡᱟᱭ ᱵᱟᱝ ᱡᱟᱭ ᱦᱳᱠ ᱡᱟᱦᱟᱱᱟᱜ ᱜᱮ ᱦᱩᱭᱩᱜ ᱟᱨ ᱦᱩᱭ ᱦᱚᱪᱚᱣᱟᱱ ᱜᱮ, ᱢᱮᱱᱠᱷᱟᱱ ᱟᱵᱚ ᱫᱚ ᱛᱷᱤᱨ ᱦᱟᱹᱯᱤ ᱜᱮᱵᱚᱱ ᱛᱟᱦᱮᱱ ᱢᱟ᱾ ᱟᱨ ᱡᱟᱹᱨᱩᱲ ᱯᱟᱲᱟᱜ ᱠᱷᱟᱡ ᱫᱚ ᱛᱮᱦᱮᱧ ᱟᱯᱮ ᱦᱚᱸ ᱱᱚᱣᱟ ᱠᱚ ᱵᱟᱵᱚᱫ ᱨᱮᱭᱟᱜ ᱢᱤᱢᱤᱫ ᱜᱚᱴᱮᱱ ᱵᱷᱤᱰᱤᱭᱳ ᱵᱮᱱᱟᱣ ᱛᱟᱵᱚᱱ ᱯᱮ, ᱥᱮ ᱟᱵᱚ ᱠᱚ ᱛᱟᱞᱟᱨᱮ ᱤᱥᱟᱹᱭ ᱦᱚᱲ ᱦᱚᱸ ᱵᱩᱡᱷᱟᱹᱣ ᱟᱠᱚ ᱛᱟᱵᱚᱱ ᱯᱮ, ᱡᱟᱛᱮ ᱱᱚᱝᱠᱟᱱᱟᱜ ᱵᱟᱹᱲᱤᱡ ᱚᱵᱚᱥᱛᱷᱟ ᱨᱮᱫᱚ ᱟᱞᱚ ᱠᱚ ᱫᱚᱱ ᱵᱚᱞᱚᱜ ᱢᱟ᱾ ᱛᱚ ᱛᱮᱦᱮᱧᱟᱜ ᱵᱷᱤᱰᱤᱭᱳ ᱫᱚ ᱥᱚᱨᱴ ᱠᱟᱜ ᱠᱟᱱᱟ, ᱚᱱᱠᱟ ᱜᱮ ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱥᱟᱹ ᱠᱚ ᱢᱩᱪᱟᱹᱫ ᱨᱮ ᱡᱤᱥᱩ ᱢᱟᱨᱟᱝ᱾